ᱢᱟᱢᱟ ᱚᱲᱟᱜ ᱦᱩᱰᱤᱧ ᱠᱟᱹᱦᱱᱤ ᱨᱮᱱᱟᱜ ᱡᱟᱦᱟᱸ ᱫᱚ ᱵᱟᱹᱠᱤ ᱛᱮᱫ, ᱛᱚ ᱚᱱᱟ ᱫᱚ ᱨᱮᱠᱚᱨᱰ ᱛᱟᱞᱟᱛᱮ ᱱᱚᱣᱟ ᱛᱟᱨᱯᱚᱨᱮ ᱠᱷᱚᱱᱟᱜ ᱜᱮ ᱮᱛᱚᱦᱚᱵ ᱦᱩᱭᱩᱜ ᱠᱟᱱᱟ᱾ ᱛᱚ ᱱᱚᱰᱮ ᱡᱟᱦᱟᱸ ᱧᱮᱞᱚᱜ ᱠᱟᱱ ᱛᱟᱦᱮᱸ ᱠᱟᱱᱟ ᱡᱮ ᱪᱮᱫ ᱞᱟᱹᱭᱫᱟᱭ ᱡᱮ ᱢᱚᱱᱮ ᱦᱚᱸ ᱟᱨ ᱦᱚᱲᱟᱜ ᱠᱷᱚᱱ ᱫᱚ ᱡᱩᱫᱟᱹ ᱜᱮ ᱛᱟᱭᱟ᱾ ᱥᱳᱱᱟ ᱮᱸᱜᱟᱛᱟᱜ ᱫᱚ ᱩᱱᱤ ᱫᱚᱭ ᱢᱮᱱᱟ ᱡᱮ ᱦᱚᱨᱚᱜ ᱵᱟᱸᱫᱮ ᱥᱮ ᱡᱚᱢ ᱧᱩ ᱫᱩᱨᱤᱵᱽ ᱛᱟᱱᱟᱜ ᱞᱮᱠᱟ ᱪᱤᱠᱟ ᱫᱚᱢ ᱱᱟᱢ ᱵᱟᱪᱷᱟᱣ ᱠᱚᱣᱟ ᱥᱮ ᱪᱟᱠᱷᱟ ᱵᱟᱲᱟ ᱠᱚᱣᱟ᱾ ᱡᱟᱶᱟᱭ ᱫᱚ ᱚᱱᱠᱟ ᱫᱚ ᱥᱳᱱᱟ ᱮᱸᱜᱟᱛ ᱠᱷᱚᱱ ᱵᱟᱭ ᱠᱩᱥᱤᱭᱟᱜᱼᱟ᱾ ᱨᱮᱸᱜᱮᱡ ᱨᱮᱦᱚᱸ ᱛᱮᱛᱟᱝ ᱨᱮᱦᱚᱸ ᱥᱳᱱᱟ ᱮᱸᱜᱟᱛ ᱫᱚ ᱥᱳᱱᱟ ᱵᱟᱨᱟᱠ ᱜᱮ ᱛᱟᱦᱮᱱᱮ ᱠᱩᱥᱤᱭᱟᱜᱼᱟ᱾ ᱡᱚᱢ ᱵᱟᱹᱱᱩᱜ ᱟᱱ ᱡᱟᱶᱟᱭ ᱵᱟᱹᱜᱤ ᱠᱟᱛᱮᱫ ᱡᱚᱢ ᱦᱮᱱᱟᱜ ᱟᱱ ᱡᱟᱶᱟᱭ ᱴᱷᱮᱱ ᱡᱟᱪᱟᱣ ᱠᱟᱛᱮᱫ, ᱦᱮᱸ, ᱜᱟᱰᱨᱟᱣ ᱵᱚᱞᱚᱱ ᱫᱚ ᱠᱩᱥᱤ ᱡᱟᱹᱛᱤᱭᱟᱜ ᱪᱮᱫ ᱢᱩᱨᱟᱹᱫ, ᱦᱮᱸ ᱥᱮ? ᱠᱩᱲᱤ ᱡᱟᱹᱛᱤᱭᱟᱜ ᱫᱚ ᱪᱮᱫ ᱢᱩᱨᱟᱹᱫ ᱠᱟᱱᱟ? ᱛᱚ ᱠᱟᱛᱷᱟ ᱫᱚ ᱦᱩᱭᱩᱜ ᱠᱟᱱᱟ, ᱚᱸᱰᱮ ᱡᱟᱦᱟᱸ ᱤᱢᱯᱚᱨᱴᱮᱱᱴ ᱠᱟᱛᱷᱟ ᱱᱚᱰᱮ ᱞᱟᱹᱭᱮᱫ ᱠᱟᱱᱟᱭ ᱡᱮ ᱥᱳᱱᱟ ᱮᱸᱜᱟᱛ, ᱛᱚ ᱱᱚᱣᱟ ᱫᱚ ᱠᱤᱱᱛᱩ ᱵᱷᱮᱨᱤ ᱤᱢᱯᱚᱨᱴᱮᱱᱴ ᱞᱟᱭᱤᱱ ᱠᱟᱱᱟ, ᱡᱟᱦᱟᱸ ᱫᱚ ᱩᱱᱠᱩ ᱡᱟᱦᱟᱸ ᱟᱠᱚ ᱟᱡ ᱨᱮᱱ ᱜᱟᱛᱮ ᱠᱩᱲᱤ ᱥᱮ ᱜᱟᱛᱮ ᱨᱟᱛᱟ ᱠᱚ ᱪᱤᱠᱟᱹ ᱨᱚᱲ ᱢᱟᱸᱜᱟᱞᱮᱭᱟ ᱠᱚ᱾ ᱛᱚ ᱚᱱᱟ ᱞᱮᱠᱟᱛᱮ ᱱᱚᱣᱟ ᱡᱟᱦᱟᱸ ᱢᱤᱫᱴᱟᱝ ᱡᱚᱵᱟᱵ ᱥᱮ ᱱᱚᱣᱟ ᱠᱟᱛᱷᱟ ᱡᱟᱦᱟᱸᱭ ᱢᱮᱱᱮᱫ ᱠᱟᱱᱟ, ᱟᱹᱰᱤ ᱫᱟᱢᱟᱱ ᱠᱟᱛᱷᱟ, ᱮᱵᱚᱝ ᱱᱚᱣᱟ ᱞᱮᱠᱟᱛᱮ ᱱᱚᱣᱟ ᱡᱟᱦᱟᱸ ᱞᱟᱭᱤᱱ ᱠᱟᱱᱟ ᱱᱚᱰᱮ ᱠᱷᱚᱱᱟᱜ, ᱛᱚ ᱚᱱᱟ ᱟᱯᱮ ᱯᱮ ᱱᱳᱴ ᱫᱚᱦᱚ ᱫᱟᱲᱮᱭᱟᱜᱼᱟ, ᱦᱮᱸ ᱥᱮ᱾ ᱮᱵᱚᱝ ᱱᱳᱴ ᱨᱮᱱᱟᱜ ᱠᱟᱛᱷᱟ ᱜᱮᱵᱚᱱ ᱵᱷᱮᱨᱤ ᱤᱢᱯᱚᱨᱴᱮᱱᱴ ᱠᱟᱛᱷᱟ ᱠᱟᱱᱟ, ᱡᱟᱦᱟᱸ ᱫᱚ ᱟᱡ ᱮ ᱢᱮᱱᱮᱫ ᱠᱟᱱᱟ, ᱡᱟᱦᱟᱸᱭ ᱫᱚ ᱱᱤᱛᱚᱜ ᱚᱱᱠᱟ ᱠᱚ ᱩᱭᱦᱟᱹᱨ ᱵᱷᱟᱵᱽᱱᱟᱭᱟ ᱡᱮ ᱱᱩᱭ ᱡᱟᱶᱟᱭ ᱴᱷᱮᱱ ᱥᱚᱝᱥᱟᱨ ᱜᱷᱟᱨᱚᱸᱡᱽ ᱛᱤᱱᱟᱹᱜ ᱠᱚᱥᱴᱚ ᱛᱮ ᱱᱚᱸᱰᱮ ᱠᱷᱚᱱ ᱵᱟᱝ, ᱥᱮ ᱩᱱᱤ ᱵᱟᱹᱜᱤ ᱠᱟᱛᱮ ᱛᱚ ᱮᱴᱟᱜ ᱨᱮ ᱥᱚᱝᱥᱟᱨ ᱜᱷᱟᱨᱚᱸᱡᱽ ᱮ ᱛᱮᱭᱟᱨ ᱫᱟᱲᱮ ᱠᱮᱭᱟ ᱥᱮ ᱛᱚᱞ ᱫᱟᱲᱮ ᱠᱮᱭᱟ᱾ ᱛᱚ ᱱᱚᱰᱮ ᱩᱱᱠᱤᱱ ᱫᱚ ᱚᱱᱠᱟ ᱫᱚ ᱵᱟᱭ ᱩᱭᱦᱟᱹᱨ ᱵᱷᱟᱵᱽᱱᱟ ᱟᱠᱟᱫᱟ, ᱡᱟᱦᱟᱸ ᱫᱚ ᱥᱳᱱᱟ ᱮᱸᱜᱟᱛᱟᱜ ᱱᱚᱰᱮ ᱠᱟᱛᱷᱟ ᱵᱟᱲᱟᱭ ᱧᱟᱢᱚᱜ ᱠᱟᱱᱟ᱾ ᱚᱱᱠᱟᱱ ᱠᱚᱫᱚ ᱥᱟᱨᱛᱷᱚᱯᱚᱨ ᱠᱩᱲᱤ ᱜᱮᱭ ᱢᱮᱛᱟ ᱠᱚᱣᱟ ᱩᱱᱤ ᱫᱚ᱾ ᱩᱭᱦᱟᱹᱨᱮᱫ ᱠᱟᱱᱟᱭ ᱥᱳᱱᱟ ᱮᱸᱜᱟᱛ, ᱟᱡ ᱢᱟ ᱵᱟᱨ ᱜᱮᱞᱮ ᱛᱮᱜᱮ ᱟᱛᱷᱟᱱ ᱡᱟᱞᱟ, ᱦᱮᱸᱥᱮ᱾ ᱡᱷᱚᱛᱨᱚ ᱫᱟᱫᱤ ᱟᱹᱭᱠᱟᱹᱣ ᱮᱫ ᱚᱠᱟ ᱵᱟᱰᱟᱭ ᱫᱤᱥᱚᱢ ᱨᱮᱱ ᱟᱨ ᱦᱚᱲ ᱡᱟᱦᱟᱸᱭ ᱨᱮᱱ ᱢᱚᱬᱮ ᱛᱩᱨᱩᱭ ᱜᱚᱴᱮᱡ ᱜᱤᱫᱽᱨᱟᱹ ᱟᱨ ᱠᱚ ᱨᱮᱸᱜᱮᱡ ᱜᱮ ᱦᱚᱲ ᱫᱚᱠᱚ ᱪᱤᱠᱟᱹ ᱵᱟᱲᱟᱭ ᱠᱟᱱᱟ, ᱦᱮᱸ ᱥᱮ? ᱛᱚ ᱟᱡ ᱛᱚ ᱡᱟᱦᱟᱸ ᱱᱚᱰᱮ ᱧᱮᱞᱚᱜ ᱠᱟᱱᱟ ᱡᱮ ᱟᱡ ᱛᱚ ᱦᱚᱭᱛᱳᱭ ᱢᱚᱱᱮᱭᱮᱫ ᱠᱟᱱᱟ, ᱦᱚᱭ ᱥᱮ ᱠᱚ ᱢᱚᱱᱮᱭᱮᱫ ᱠᱟᱱᱟ ᱡᱮ ᱵᱟᱨᱭᱟ ᱜᱤᱫᱽᱨᱟᱹ ᱛᱮᱦᱚᱸ ᱡᱩᱫᱤ ᱟᱹᱰᱤ ᱟᱱᱟᱴ ᱥᱮ ᱡᱟᱞᱟᱭ ᱟᱹᱭᱠᱟᱹᱣᱮᱫ ᱠᱟᱱᱟ, ᱛᱟᱦᱚᱞᱮ ᱛᱚ ᱡᱟᱦᱟᱸᱭ ᱤᱧ ᱞᱮᱠᱟᱱ, ᱤᱧ ᱠᱷᱚᱱ ᱦᱚᱸ ᱡᱟᱦᱟᱸᱭ ᱫᱚ ᱰᱷᱮᱨ ᱜᱮᱛᱟ ᱠᱚᱣᱟ ᱠᱚ ᱜᱤᱫᱽᱨᱟᱹ, ᱮᱵᱚᱝ ᱩᱱᱠᱩ ᱛᱟᱦᱚᱞᱮ ᱚᱠᱟ ᱞᱮᱠᱟᱛᱮ ᱟᱠᱚᱣᱟᱜ ᱩᱱᱠᱩ ᱜᱤᱫᱽᱨᱟᱹ ᱠᱚ ᱡᱚᱢ ᱦᱚᱪᱚᱭᱮᱫ ᱠᱚᱣᱟ ᱥᱮ ᱩᱱᱠᱩ ᱪᱤᱠᱟᱹ ᱞᱮᱠᱟᱛᱮ ᱡᱟᱶᱟᱭᱟᱜ ᱜᱷᱟᱨᱚᱸᱡᱽ ᱨᱮ ᱥᱚᱝᱥᱟᱨ ᱠᱟᱛᱮᱫ ᱠᱚ ᱡᱤᱭᱚᱱ ᱠᱚ ᱠᱷᱟᱸᱰᱟᱣᱮᱫ ᱠᱟᱱᱟ᱾ ᱦᱮᱸ, ᱥᱚᱨᱠᱟᱨ ᱫᱚ ᱚᱱᱟ ᱛᱮᱜᱮ ᱥᱟᱢᱵᱲᱟᱣ ᱥᱩᱢᱩᱝ ᱡᱚᱝ ᱜᱤᱫᱽᱨᱟᱹ ᱯᱤᱫᱽᱨᱟᱹ ᱞᱟᱹᱭᱮᱫ ᱠᱟᱱᱟ᱾ ᱦᱚᱲᱢᱚ ᱟᱞᱚ ᱰᱷᱤᱞᱟᱹᱜ ᱢᱟ, ᱚᱱᱟᱛᱮ 3-4 ᱥᱮᱨᱢᱟ ᱵᱟᱫ ᱵᱟᱫ ᱵᱚᱠᱚ ᱠᱟᱛᱷᱟ ᱦᱚᱸ ᱢᱮᱱᱮᱫ ᱠᱟᱱᱟ᱾ ᱥᱟᱹᱨᱤᱜᱮ ᱱᱚᱝᱠᱟᱱ ᱵᱟᱝᱠᱷᱟᱱ ᱥᱚᱝᱥᱟᱨ ᱨᱮ ᱥᱩᱠ ᱫᱚ ᱪᱤᱠᱟᱹᱛᱮ ᱛᱟᱦᱮᱱᱟ? ᱱᱚᱣᱟ ᱢᱤᱫᱴᱟᱝ ᱡᱟᱦᱟᱸ ᱠᱟᱛᱷᱟ ᱠᱟᱱᱟ, ᱥᱚᱨᱠᱟᱨ ᱱᱚᱣᱟ ᱤᱫᱤ ᱠᱟᱛᱮ ᱦᱚᱸ ᱠᱤᱱᱛᱩ ᱚᱱᱟ ᱦᱚᱸ ᱠᱤᱱᱛᱩ ᱪᱤᱠᱟᱹ ᱞᱟᱹᱭ ᱵᱟᱲᱟ ᱞᱮᱫ ᱛᱟᱦᱮᱸ ᱠᱟᱱᱟᱭ ᱩᱱ ᱚᱠᱛᱚ ᱦᱚᱸ, ᱡᱮ ᱜᱤᱫᱟᱹᱨ ᱯᱤᱫᱟᱹᱨ ᱡᱟᱦᱟᱸ ᱫᱚ ᱵᱮᱥᱤ ᱟᱞᱚᱯᱮ ᱜᱤᱫᱟᱹᱨ ᱯᱤᱫᱟᱹᱨ ᱠᱚ, ᱮᱵᱚᱝ ᱡᱟᱦᱟᱸ ᱫᱚ ᱢᱤᱫᱴᱟᱝ ᱥᱤᱢᱟᱵᱚᱫᱽᱫᱷᱚ ᱮᱵᱚᱝ ᱚᱱᱟ ᱞᱮᱠᱟᱛᱮ ᱡᱟᱦᱟᱸ ᱫᱚ ᱢᱤᱫᱴᱟᱝ ᱰᱟᱠᱛᱟᱨᱤ ᱥᱮ ᱥᱚᱨᱠᱟᱨ ᱱᱤᱭᱚᱢ ᱞᱮᱠᱟᱛᱮ 2 ᱥᱮᱨᱢᱟ ᱥᱮ 3 ᱥᱮᱨᱢᱟ ᱪᱷᱟᱲᱟ ᱪᱷᱟᱲᱟ ᱢᱟ ᱜᱤᱫᱽᱨᱟᱹ ᱦᱟᱛᱟᱣ ᱫᱚᱨᱠᱟᱨ ᱠᱟᱱᱟ, ᱯᱚᱨ ᱠᱮ ᱯᱚᱨ ᱫᱚ ᱵᱟᱝ, ᱦᱮᱸ ᱥᱮ? ᱛᱚ ᱚᱱᱟ ᱨᱮᱱᱟᱜ ᱠᱟᱛᱷᱟ ᱱᱚᱰᱮ ᱵᱟᱲᱟᱭ ᱧᱟᱢᱚᱜ ᱠᱟᱱᱟ᱾ ᱟᱬᱜᱚ ᱨᱟᱠᱟᱵ ᱦᱤᱱᱟᱹ ᱱᱤᱭᱟᱹ ᱤᱫᱤ ᱟᱹᱜᱩ ᱩᱭᱦᱟᱹᱨ ᱩᱭᱦᱟᱹᱨ ᱛᱮ ᱛᱤᱱ ᱨᱮᱪᱚ ᱜᱚᱴᱟ ᱨᱟᱪᱟᱭ ᱡᱚᱜ ᱪᱤᱠᱟᱹ ᱜᱷᱤᱨᱟᱹᱣ ᱥᱟᱹᱛ ᱟᱠᱟᱫᱟ᱾ ᱠᱟᱭᱟ ᱠᱩᱴᱟᱹ ᱠᱚ ᱢᱤᱫᱴᱷᱮᱱ ᱡᱚᱜ ᱡᱟᱣᱨᱟ ᱠᱟᱛᱮᱫ ᱜᱚᱜᱚᱜ ᱞᱩᱜᱽᱲᱤᱡ ᱮ ᱢᱮᱫ ᱦᱟᱭ ᱡᱚᱫ ᱵᱟᱲᱟᱭᱮᱱᱟ ᱟᱨ ᱜᱩᱨᱤᱡ ᱢᱟᱸᱫᱮ ᱨᱮ ᱡᱚᱵᱽᱨᱟ ᱠᱚ ᱫᱚᱭ ᱜᱤᱰᱤ ᱠᱮᱫᱟ ᱨᱟᱹᱯᱩᱫ ᱴᱷᱮᱠᱟᱛᱮ᱾ ᱟᱹᱡᱟᱹᱲᱤ ᱠᱟᱸᱰᱟ ᱥᱟᱹᱠᱲᱤ ᱵᱟᱹᱴᱤ ᱥᱟᱵ ᱠᱟᱛᱮᱭ ᱢᱚᱦᱰᱟᱣᱮᱱᱟ᱾ ᱫᱟᱜ ᱞᱩ ᱨᱩᱣᱟᱹᱲ ᱠᱟᱛᱮᱫ ᱥᱮᱸᱜᱮᱞ ᱫᱷᱚᱨᱟᱣ ᱠᱮᱫᱟ ᱪᱩᱞᱦᱟᱹ ᱨᱮ᱾ ᱠᱩᱭᱞᱟᱹ ᱯᱟᱞ ᱴᱩᱠᱩᱡ ᱨᱮ ᱫᱟᱜ ᱮ ᱪᱚᱸᱫᱟ ᱠᱮᱫᱟ᱾ 2 ᱥᱮᱨᱢᱟ ᱜᱟᱱ ᱞᱟᱹᱦᱩᱫ ᱡᱚᱸᱰᱨᱟ ᱪᱟᱯᱛᱩᱞ ᱟᱠᱟᱫᱟ, ᱦᱮᱸᱥᱮ, ᱪᱟᱯᱛᱩᱞ ᱟᱠᱟᱫᱟ᱾ ᱟᱫᱚ ᱩᱥᱠᱩᱨᱟᱜ ᱛᱩᱞᱩᱡ ᱜᱷᱟᱹᱲᱤ ᱜᱷᱟᱹᱲᱤ ᱠᱚᱭᱚᱜ ᱦᱚᱨᱮ ᱠᱟᱱᱟ ᱥᱚᱱᱟ ᱟᱡ ᱵᱟ ᱜᱮ᱾ ᱦᱮᱸ, ᱵᱟᱹᱨᱩ ᱜᱷᱩᱴᱩ ᱥᱩᱸᱰᱤ ᱚᱲᱟᱜ ᱥᱮᱫ ᱮ ᱥᱮᱱ ᱟᱠᱟᱱᱟ ᱠᱟᱹᱢᱤ ᱵᱮᱨᱮᱫ ᱛᱚᱨᱟ ᱨᱮ᱾ ᱥᱮ ᱡᱟᱦᱟᱸ ᱫᱚ ᱱᱚᱰᱮ ᱧᱮᱞᱚᱜ ᱠᱟᱱᱟ ᱡᱮ ᱡᱟᱦᱟᱸ ᱫᱚ ᱯᱳᱭᱞᱳ ᱨᱮᱜᱮ ᱡᱟᱦᱟᱸ ᱢᱮᱛᱟᱭ ᱠᱟᱱ ᱛᱟᱦᱮᱸ ᱟᱡ ᱜᱤᱫᱽᱨᱟᱹ, ᱢᱮᱱᱫᱚ ᱥᱚᱱᱟ, ᱦᱮᱸ ᱥᱮ, ᱡᱮ ᱢᱮᱛᱟᱭ ᱠᱟᱱᱟ ᱟᱢ ᱵᱟᱵᱟ ᱠᱟᱹᱢᱤ ᱪᱟᱞᱟᱣ ᱠᱟᱱᱟᱭ ᱮᱵᱚᱝ ᱩᱱᱤ ᱦᱮᱡ ᱯᱚᱨᱮ ᱡᱟᱦᱟᱸ ᱫᱚ ᱵᱟᱥ ᱧᱤᱫᱟᱹ ᱵᱮᱲᱟ ᱵᱚᱱ ᱫᱟᱠᱟᱭᱟ ᱟᱨ ᱩᱱ ᱚᱠᱛᱚ ᱫᱟᱠᱟ ᱫᱚᱢ ᱡᱚᱢᱟ᱾ ᱱᱚᱰᱮ ᱞᱮᱠᱟ ᱡᱟᱦᱟᱸ ᱫᱚ ᱧᱮᱞᱚᱜ ᱠᱟᱱᱟ ᱵᱟᱹᱨᱩ ᱜᱷᱩᱴᱩ ᱟᱛᱳ ᱨᱮᱱᱟᱜ ᱧᱩᱛᱩᱢ ᱧᱮᱞᱚᱜ ᱧᱟᱢᱚᱜ ᱠᱟᱱᱟ ᱡᱮ ᱡᱟᱦᱟᱸ ᱫᱚ ᱱᱚᱣᱟ ᱠᱟᱹᱦᱱᱤ ᱨᱮ ᱧᱟᱢᱚᱜ ᱠᱟᱱᱟ ᱟᱛᱳ ᱨᱮᱱᱟᱜ ᱧᱩᱛᱩᱢ, ᱮᱵᱚᱝ ᱚᱱᱛᱮ ᱪᱤᱠᱟᱹ ᱥᱚᱱᱟ ᱟᱡ ᱵᱟᱵᱟ ᱫᱚ ᱠᱟᱹᱢᱤ ᱪᱟᱞᱟᱣ ᱠᱟᱱᱟ ᱮᱵᱚᱝ ᱚᱸᱰᱮ ᱠᱷᱚᱱᱟᱜ ᱦᱚᱭᱛᱳ ᱠᱟᱹᱢᱤ ᱠᱩᱲᱟᱹᱜ ᱠᱟᱛᱮ ᱡᱟ ᱠᱩᱲᱟᱹᱭ ᱮ ᱟᱹᱜᱩᱭᱟ ᱮᱵᱚᱝ ᱚᱱᱟ ᱞᱮᱠᱟᱛᱮ ᱧᱤᱫᱟᱹ ᱵᱮᱲᱟ ᱨᱮᱱᱟᱜ ᱫᱟᱠᱟ ᱠᱚ ᱤᱥᱤᱱᱟ, ᱦᱮᱸ ᱥᱮ᱾ ᱤᱱᱟᱹ ᱯᱚᱨᱮ ᱱᱚᱰᱮ ᱡᱟᱦᱟᱸ ᱵᱟᱰᱟᱭ ᱧᱟᱢᱚᱜ ᱠᱟᱱᱟ ᱡᱮ ᱵᱟᱹᱥᱭᱟᱹᱢ ᱫᱚ ᱚᱸᱰᱮ ᱜᱮ ᱠᱷᱟᱹᱡᱟᱹᱲᱤ ᱠᱚ ᱮᱢᱟᱭᱟ ᱠᱩᱲᱟᱹᱭᱮ ᱟᱹᱜᱩ ᱞᱮᱠᱷᱟᱱ, ᱦᱮᱸ, ᱟᱫᱣᱟ ᱛᱮ ᱞᱟᱹᱦᱩᱫ ᱠᱟᱛᱮ ᱢᱤᱫ ᱞᱚᱴ ᱜᱟᱱᱮ ᱠᱷᱩᱫᱩ ᱠᱷᱩᱫᱩ ᱜᱚᱫ ᱟᱭᱟ, ᱦᱮᱸ ᱥᱮ᱾ ᱜᱟᱹᱭ ᱠᱷᱟᱹᱲᱮᱫ ᱠᱚᱦᱚᱸ ᱵᱟᱭ ᱧᱮᱞ ᱞᱮᱱᱟ ᱥᱚᱱᱟ ᱟᱯᱟᱛ᱾ ᱧᱩᱛᱟᱹᱛ ᱪᱟᱫᱚᱨ ᱨᱮ ᱛᱮ ᱫᱷᱟᱹᱨᱛᱤ ᱫᱚ ᱩᱭᱩ ᱯᱚᱴᱚᱢ ᱮᱱᱟ᱾ ᱪᱩᱞᱦᱟᱹ ᱵᱩᱴᱟᱹ ᱛᱮᱫ ᱫᱟᱨᱟᱝ ᱫᱟᱨᱟᱝ ᱥᱮᱸᱜᱮᱞ ᱟᱞᱦᱟ ᱛᱮ ᱢᱟᱨᱥᱟᱞ ᱟᱠᱟᱱᱟ ᱫᱟᱜ ᱢᱟᱹᱰᱤ ᱦᱮᱰᱮᱡᱚᱜ ᱞᱮᱠᱟ, ᱦᱮᱸᱥᱮ᱾ ᱡᱟᱦᱟᱸ ᱫᱚ ᱠᱤᱱᱛᱩ ᱱᱚᱰᱮ ᱧᱮᱞᱮᱱᱟ ᱟᱹᱭᱩᱵ ᱮᱱ ᱨᱮᱦᱚᱸ ᱠᱤᱱᱛᱩ ᱡᱟᱦᱟᱸ ᱫᱚ ᱥᱚᱱᱟ ᱟᱯᱟᱛ ᱥᱮ ᱥᱚᱱᱟ ᱟᱡ ᱵᱟᱵᱟ ᱫᱚ ᱠᱤᱱᱛᱩ ᱵᱟᱭ ᱦᱮᱡ ᱟᱠᱟᱱᱟ᱾ ᱠᱤᱱᱛᱩ ᱱᱚᱰᱮ ᱡᱟᱦᱟᱸ ᱫᱚ ᱥᱚᱱᱟ ᱮᱸᱜᱟᱛ ᱡᱟᱦᱟᱸ ᱫᱚ ᱥᱮᱸᱜᱮᱞ ᱫᱷᱚᱨᱟᱣ ᱠᱟᱛᱮ ᱫᱟᱜ ᱮ ᱞᱚᱞᱚ ᱞᱮᱫᱟ ᱥᱮ ᱵᱟᱥᱟᱝ ᱞᱮᱫᱟᱭ, ᱛᱚ ᱚᱱᱟ ᱫᱚ ᱥᱩᱫᱷᱩ ᱫᱟᱜ ᱜᱮ ᱦᱮᱰᱮᱡᱚᱜ ᱠᱟᱱᱟ, ᱦᱮᱸᱥᱮ᱾ ᱛᱟᱯᱚᱨᱮ ᱪᱮᱫ ᱞᱮᱫᱟᱭ ᱡᱮ ᱟᱭᱟᱜ ᱡᱤᱣᱤ ᱦᱚᱸ ᱦᱮᱰᱮᱡᱚᱜ ᱠᱟᱱᱟ, ᱯᱷᱩᱴᱟᱹᱜ ᱫᱟᱜ ᱢᱟᱹᱰᱤ ᱫᱚ ᱦᱮᱰᱮᱡ ᱥᱟᱹᱛ ᱮᱱᱛᱮ ᱚᱨᱦᱟᱣ ᱠᱟᱫᱟᱭ ᱥᱮᱸᱜᱮᱞ᱾ ᱵᱟᱨ ᱥᱮᱸᱜᱮᱞ ᱫᱚ ᱦᱟᱹᱥᱩᱲ ᱮᱱᱟ, ᱮᱥᱮᱫ ᱮᱱᱟ ᱛᱚᱨᱚᱡ ᱛᱮ, ᱢᱮᱱᱠᱷᱟᱱ ᱥᱚᱱᱟ ᱮᱸᱜᱟᱛᱟᱜ ᱡᱤᱣᱤ ᱫᱚ ᱦᱩᱨᱩᱢᱮ ᱦᱩᱨᱩᱢᱮ ᱜᱮ ᱛᱟᱦᱮᱸᱭᱮᱱᱟ᱾ ᱩᱯᱪᱷᱟᱹᱣ ᱟᱬᱜᱚ ᱟᱠᱟᱫᱟᱭ ᱫᱟᱜ ᱢᱟᱹᱰᱤ, ᱫᱩᱞ ᱨᱟᱲᱮᱡ ᱠᱟᱛᱮᱭ ᱩᱰᱩᱠ ᱞᱮᱱ ᱫᱚᱭ ᱧᱮᱞ ᱧᱟᱢ ᱠᱮᱫᱮᱭᱟ ᱥᱚᱱᱟ ᱟᱯᱟᱛ ᱪᱷᱟᱴᱠᱟ ᱫᱩᱣᱟᱹᱨ ᱨᱮ ᱦᱤᱡᱩᱜ ᱠᱟᱱᱟᱭ᱾ ᱮᱠᱮᱱᱟᱜ ᱜᱮ ᱧᱮᱞ ᱠᱟᱛᱮᱫ ᱢᱚᱱᱮᱛᱮᱭ ᱢᱮᱱ ᱜᱚᱫ ᱠᱮᱫᱟ, ᱢᱟᱥᱮ ᱪᱮᱫ ᱤᱧ ᱮᱢᱟᱭᱟ, ᱪᱮᱫ ᱛᱤᱧ ᱵᱚᱫᱷᱟᱣᱮᱭᱟ ᱥᱚᱱᱟ ᱵᱷᱟᱵᱽᱱᱟ ᱛᱮᱭ ᱠᱤᱲᱫᱷᱩᱢ ᱮᱱᱟ᱾ ᱢᱮᱱᱫᱚ ᱡᱟᱦᱟᱸ ᱫᱚ ᱱᱚᱰᱮ ᱟᱡ ᱥᱚᱱᱟᱭ ᱢᱮᱛᱟᱫᱮ ᱛᱟᱦᱮᱸ ᱠᱟᱱᱟ ᱡᱮ ᱧᱤᱫᱟᱹ ᱵᱮᱲᱟ ᱫᱟᱠᱟᱧ ᱤᱥᱤᱱᱟᱢᱟ ᱥᱮ ᱫᱟᱠᱟᱢ ᱡᱚᱢᱟ, ᱞᱟᱝ ᱮᱢᱟᱭᱟ, ᱠᱤᱱᱛᱩ ᱡᱟᱦᱟᱸ ᱫᱚ ᱜᱤᱫᱽᱨᱟᱹ ᱪᱤᱠᱟᱹ ᱦᱟᱱᱛᱮ ᱱᱟᱛᱮ ᱠᱷᱮᱞ ᱠᱟᱛᱮ ᱟᱹᱭᱩᱵ ᱵᱮᱲᱟ ᱫᱚ ᱚᱲᱟᱜ ᱛᱮ ᱡᱚᱠᱷᱚᱱᱮ ᱨᱩᱣᱟᱹᱲ ᱦᱤᱡᱩᱜ ᱠᱟᱱᱟ, ᱛᱚᱠᱷᱚᱱ ᱠᱤᱱᱛᱩ ᱟᱨᱚ ᱥᱚᱱᱟ ᱮᱸᱜᱟᱛ ᱠᱤᱱᱛᱩ ᱟᱨᱚ ᱪᱤᱱᱛᱟᱹ ᱨᱮ ᱧᱩᱨᱟᱹᱭᱮᱱᱟᱭ᱾ ᱡᱟᱸᱜᱟ ᱟᱹᱵᱩᱜ ᱫᱟᱜ ᱛᱮ ᱵᱚᱞᱚ ᱨᱩᱣᱟᱹᱲ ᱮᱱᱟ ᱥᱚᱱᱟ ᱟᱯᱟᱛ ᱫᱚ᱾ ᱤᱱᱟᱹᱜ ᱛᱮᱭ ᱫᱩᱲᱩᱵ ᱡᱤᱨᱟᱹᱜ ᱠᱟᱱᱟ ᱟᱨ ᱥᱚᱱᱟᱭ ᱡᱟᱹᱯᱤᱫ ᱟᱠᱟᱫ ᱯᱟᱨᱠᱚᱢ ᱨᱮ᱾ ᱧᱤᱨ ᱞᱟᱸᱜᱟ ᱥᱚᱱᱟ ᱫᱚ ᱟᱹᱭᱩᱵ ᱛᱚᱨᱟ ᱨᱮᱭ ᱡᱟᱹᱯᱤᱫ ᱟᱠᱟᱫᱟ᱾ ᱢᱮᱞᱟᱨᱮ ᱞᱚᱴᱟ ᱫᱟᱜ ᱫᱚᱦᱚ ᱟᱭ ᱛᱩᱞᱩᱡ ᱮ ᱠᱩᱞᱤ ᱠᱮᱫᱮᱭᱟ, "ᱠᱩᱲᱟᱹᱭ ᱫᱚᱢ ᱵᱟᱢ ᱟᱹᱜᱩ ᱞᱮᱫ ᱫᱚ?" "ᱵᱟᱝ ᱠᱚ ᱮᱢᱟᱫᱤᱧᱟ, ᱵᱟᱢ ᱠᱚᱭ ᱞᱮᱫ ᱠᱚᱣᱟ?" ᱞᱟᱹᱭᱫᱟᱭ, "ᱠᱚᱭ ᱠᱚᱭ ᱛᱮ ᱦᱚᱸ ᱛᱚ ᱩᱱᱟᱹᱜ ᱫᱩᱧ ᱧᱩᱦᱩᱢ ᱮᱱᱟ᱾ ᱟᱹᱰᱤ ᱞᱮᱠᱟ ᱠᱟᱛᱮ ᱦᱚᱸ ᱵᱟᱝ ᱠᱚ ᱮᱢᱟᱫᱤᱧᱟ, ᱮᱢᱚᱜ ᱵᱟᱝ ᱜᱟᱱᱚᱜ ᱛᱟᱠᱚᱣᱟ᱾ ᱯᱩᱭᱥᱟ ᱠᱚ ᱤᱢᱟᱹᱧ ᱨᱮᱦᱚᱸ ᱪᱚᱠ ᱠᱷᱚᱱ ᱢᱤᱫ ᱫᱟᱹᱲ ᱪᱟᱣᱞᱮᱧ ᱠᱤᱨᱤᱧ ᱟᱹᱜᱩ ᱠᱮᱭᱟ᱾" ᱞᱟᱹᱭ ᱠᱟᱛᱮ ᱫᱟᱹᱲ ᱥᱮᱱ ᱡᱟᱸᱜᱟᱭ ᱟᱹᱵᱩᱜ ᱮᱱᱟ᱾ ᱯᱤᱸᱰᱟᱹ ᱨᱮ ᱞᱚᱴᱟ ᱫᱚᱦᱚ ᱠᱟᱛᱮ ᱛᱷᱟᱢᱟᱠᱩᱨ, ᱨᱚᱦᱚᱲ ᱥᱟᱠᱟᱢ ᱟᱨ ᱥᱮᱸᱜᱮᱞ ᱴᱷᱩᱴᱠᱩᱡ ᱮ ᱩᱰᱩᱠ ᱠᱮᱫᱟ᱾ ᱢᱤᱫ ᱥᱮᱡ ᱯᱤᱸᱰᱟᱹ ᱨᱮ ᱪᱩᱴᱤ ᱯᱟᱠ ᱡᱚᱝ ᱠᱟᱱᱟ, ᱡᱤᱨᱟᱹᱣ ᱡᱤᱨᱟᱹᱣ ᱮ ᱧᱩᱭᱮᱫ ᱠᱟᱱᱟ᱾ ᱥᱚᱱᱟ ᱮᱸᱜᱟᱛ ᱦᱚᱸ ᱥᱟᱠᱟᱢ ᱪᱟᱨᱮᱡ ᱠᱚ ᱟᱛᱮᱫ ᱪᱩᱠᱩᱰᱩᱡ ᱯᱷᱩᱲᱩᱜ ᱨᱚᱨᱚᱜ ᱮ ᱫᱷᱩᱨᱟᱹᱣ ᱮᱱᱟ᱾ ᱯᱤᱸᱰᱟᱹ ᱨᱮᱭᱟᱜ ᱟᱨ ᱢᱤᱫ ᱥᱮᱡ ᱨᱮ ᱥᱟᱠᱟᱢ ᱯᱟᱹᱴᱤ ᱛᱩᱞᱩᱡ ᱮᱠᱟ ᱦᱤᱸᱥ ᱛᱮᱭ ᱞᱚᱠᱚᱜ ᱨᱚᱲᱚᱜᱚᱜ ᱠᱟᱱᱟ ᱡᱮ, ᱠᱚᱲᱟᱢ ᱠᱚᱯᱟᱞ ᱵᱟᱢ ᱧᱮᱞ ᱞᱮᱠᱷᱟᱱ ᱱᱚᱜᱼᱚᱭ ᱱᱚᱝᱠᱟ ᱡᱚᱛᱚ ᱡᱚᱛᱚ ᱛᱮᱜᱮ ᱠᱚᱯᱟᱞ ᱪᱤᱠᱟᱹᱜᱼᱟ, ᱵᱟᱹᱜᱤᱜᱼᱟ᱾ ᱠᱟᱹᱢᱤ ᱠᱟᱛᱮ ᱦᱚᱸ ᱵᱟᱝ ᱡᱩᱴᱟᱹᱜ ᱠᱟᱱᱟ᱾ ᱡᱟᱦᱟᱸ ᱫᱚ ᱱᱚᱰᱮ ᱥᱚᱱᱟ ᱮᱸᱜᱟᱛ ᱟᱯᱟᱛᱟᱜ ᱡᱟᱦᱟᱸ ᱱᱚᱰᱮ ᱫᱚ ᱜᱷᱟᱨᱚᱸᱡᱽ ᱨᱮ ᱡᱟᱦᱟᱸ ᱫᱚ ᱢᱤᱫᱴᱟᱝ ᱡᱚᱢ ᱧᱩ ᱨᱮᱱᱟᱜ ᱮᱴᱠᱮᱴᱚᱬᱮ ᱥᱮ ᱪᱤᱛᱟᱹᱨ ᱵᱚᱱ ᱧᱮᱞ ᱧᱟᱢᱮᱫ ᱠᱟᱱᱟ, ᱦᱮᱸᱥᱮ? ᱛᱚ ᱚᱱᱟ ᱞᱮᱠᱟᱛᱮ ᱱᱚᱰᱮ ᱞᱟᱹᱭᱫᱟ ᱠᱤᱥᱟᱹᱬ ᱠᱤᱥᱟᱹᱬ ᱞᱮᱱᱠᱷᱟᱱ ᱠᱚ ᱟᱹᱰᱤ ᱠᱚ ᱱᱮᱭᱟᱢ ᱫᱷᱚᱨᱚᱢ, ᱨᱮᱸᱜᱮᱡ ᱦᱚᱲᱟᱜ ᱡᱟᱞᱟ ᱫᱚ ᱵᱟᱝ ᱠᱚ ᱵᱩᱡᱟ᱾ ᱟᱡ ᱟᱹᱜᱩᱭ ᱛᱮᱫᱚ ᱦᱚᱧᱦᱟᱨ ᱛᱮᱫ ᱛᱮᱠᱚ ᱦᱚᱸ ᱴᱮᱱ ᱠᱚ ᱜᱮᱠᱚ ᱛᱟᱦᱮᱸ ᱠᱟᱱᱟ᱾ ᱢᱚᱬᱮ ᱜᱚᱴᱮᱡ ᱦᱚᱯᱚᱱ ᱦᱟᱹᱴᱤᱧ ᱞᱮᱱᱠᱷᱟᱱ ᱛᱤᱱᱟᱹᱜ ᱟᱫᱚ ᱦᱩᱭᱩᱜᱼᱟ? ᱪᱚᱠ ᱵᱚᱱᱫᱳᱵᱚᱥ, ᱦᱮᱸ, ᱪᱚᱠ ᱵᱚᱱᱫᱳᱵᱚᱥ ᱦᱟᱥᱟ ᱫᱚ ᱛᱷᱟᱹᱨᱤ ᱞᱮᱠᱟ ᱵᱮᱱᱟᱣ ᱥᱟᱹᱛ ᱠᱟᱛᱮᱫ ᱵᱮᱵᱟᱠ ᱪᱤᱠᱟᱹ ᱵᱷᱮᱥᱴᱮᱰ, ᱦᱮᱸᱥᱮ, ᱟᱠᱟᱱ ᱛᱟᱠᱚᱣᱟ᱾ ᱛᱚ ᱡᱟᱦᱟᱸ ᱫᱚ ᱢᱤᱫᱴᱟᱝ ᱟᱠᱚᱣᱟᱜ ᱢᱤᱫᱴᱟᱝ ᱛᱟᱦᱮᱸ ᱠᱟᱱᱟ ᱢᱤᱫᱴᱟᱝ ᱦᱟᱥᱟ ᱡᱟᱭᱜᱟ, ᱚᱱᱟ ᱦᱚᱸ ᱠᱤᱱᱛᱩ ᱪᱤᱠᱟᱹ ᱟᱠᱟᱱᱟ, ᱪᱚᱠ ᱵᱚᱱᱫᱚᱥ ᱦᱟᱥᱟ ᱠᱚ ᱪᱤᱠᱟᱹ ᱵᱷᱮᱥᱴᱮᱰ ᱠᱟᱜ ᱛᱟᱠᱚᱣᱟ, ᱦᱮᱸᱥᱮ᱾ ᱛᱚ ᱨᱟᱡᱽ ᱠᱚᱣᱟᱜ ᱠᱷᱟᱥ ᱠᱟᱱᱛᱮ ᱵᱷᱟᱹᱭᱟᱹᱫᱤ ᱞᱮᱴᱷᱟ ᱡᱩᱢᱤ ᱵᱤᱥᱚᱭ ᱢᱟᱢᱞᱟᱛᱮ ᱪᱤᱠᱟᱹ ᱥᱩᱱᱩᱢ ᱯᱟᱸᱡᱟ, ᱥᱚᱠᱷᱟ ᱫᱩᱣᱟᱹᱨ, ᱰᱟᱹᱱ ᱰᱟᱹᱯᱟᱹᱱ ᱮᱢᱟᱱ ᱫᱟᱹᱲ ᱯᱷᱩᱨᱟᱹᱱ ᱛᱮ ᱵᱩᱱᱩᱢ ᱦᱟᱥᱟ ᱞᱮᱠᱟ ᱠᱚ ᱞᱟᱸᱵᱟᱣ ᱪᱟᱵᱟ ᱟᱠᱟᱱᱟ᱾ ᱚᱠᱚᱭ ᱦᱚᱸ ᱪᱮᱫ ᱵᱟᱝ ᱠᱚ ᱟᱲᱟᱝ ᱮᱫᱟ᱾ ᱦᱮᱸ, ᱱᱟᱢᱟᱞ ᱠᱟᱹᱢᱤ ᱠᱟᱛᱮ ᱦᱚᱸ ᱠᱚ ᱧᱮᱞᱮᱫ ᱠᱟᱱ ᱜᱮᱭᱟ ᱢᱟᱢᱞᱟ, ᱦᱮᱸ, ᱥᱳᱞᱳᱭ ᱱᱟᱢᱟᱜ ᱵᱟᱝ ᱠᱚ ᱧᱩᱢ ᱵᱟᱰᱟᱭᱟ ᱚᱠᱚᱭ ᱜᱮ᱾ ᱞᱟᱵᱷ ᱫᱚ ᱪᱮᱫ ᱦᱩᱭ ᱟᱠᱟᱱᱟ? ᱱᱤᱛ ᱜᱚᱴᱟ ᱚᱲᱟᱜ ᱡᱚᱜ ᱠᱟᱛᱮᱫ ᱢᱤᱫ ᱠᱷᱚᱛᱤ ᱦᱚᱸ ᱵᱟᱝ ᱧᱟᱢᱚᱜ ᱠᱟᱱᱟ᱾ ᱡᱟᱦᱟᱸ ᱫᱚ ᱱᱚᱰᱮ ᱥᱚᱱᱟ ᱮᱸᱜᱟᱛ ᱮ ᱩᱭᱦᱟᱹᱨᱮᱫ ᱠᱟᱱᱟ, ᱟᱨ ᱱᱚᱰᱮ ᱟᱯᱟᱛ ᱡᱟᱦᱟᱸ ᱫᱚ ᱠᱟᱹᱢᱤ ᱪᱟᱞᱟᱣ ᱞᱮᱱ ᱛᱟᱦᱮᱸ ᱠᱟᱱᱟᱭ, ᱚᱸᱰᱮ ᱦᱚᱸ ᱠᱤᱱᱛᱩ ᱠᱩᱲᱟᱹᱭ ᱵᱟᱠᱚ ᱮᱢ ᱠᱟᱣᱫᱮᱭᱟ ᱩᱱᱤ᱾ ᱮᱵᱚᱝ ᱥᱚᱱᱟ ᱟᱯᱟᱛ ᱡᱟᱦᱟᱸᱭ ᱞᱟᱹᱭᱮᱫ ᱠᱟᱱᱟ ᱡᱮ ᱮᱢ ᱵᱟᱝ ᱜᱟᱱᱚᱜ ᱛᱟᱠᱚᱣᱟ ᱠᱩᱲᱟᱹᱭ ᱛᱮᱦᱮᱧ ᱫᱚ, ᱦᱮᱸᱥᱮ᱾ ᱛᱚ ᱩᱱᱤ ᱞᱟᱹᱭ ᱟᱫᱮ ᱠᱟᱱᱟ, ᱚᱸᱰᱮ ᱦᱚᱸ ᱞᱟᱹᱭᱫᱟᱭ ᱠᱟᱹᱢᱤ ᱠᱟᱛᱮ ᱦᱚᱸ ᱡᱟᱦᱟᱸ ᱫᱚ ᱢᱤᱫᱴᱟᱝ ᱠᱩᱲᱟᱹᱭ ᱮᱵᱚᱝ ᱴᱷᱤᱠ ᱥᱚᱢᱚᱭ ᱨᱮ ᱡᱟᱦᱟᱸ ᱫᱚ ᱢᱤᱫᱴᱟᱝ ᱢᱟᱹᱱᱢᱤ ᱡᱚᱢ ᱵᱟᱭ ᱧᱟᱢ ᱮᱫᱟ, ᱮᱵᱚᱝ ᱚᱱᱟ ᱡᱚᱢ ᱞᱟᱹᱜᱤᱫ ᱛᱮ ᱡᱟᱦᱟᱸ ᱠᱟᱹᱢᱤ ᱞᱮᱫ ᱛᱟᱦᱮᱸ ᱠᱟᱱᱟ, ᱠᱩᱲᱟᱹᱭ ᱦᱚᱸ ᱠᱤᱱᱛᱩ ᱵᱟᱝᱜᱮ ᱮᱢᱚᱜ ᱠᱟᱱᱟ ᱡᱟᱦᱟᱸᱭ ᱠᱤᱥᱟᱹᱬ ᱠᱟᱱᱟᱭ᱾ ᱛᱚ ᱚᱱᱟ ᱞᱮᱠᱟᱛᱮ ᱞᱟᱹᱭᱫᱟᱭ ᱡᱮ ᱠᱤᱥᱟᱹᱬ ᱞᱮᱱᱠᱷᱟᱱ ᱢᱟᱹᱱᱢᱤ ᱠᱚᱣᱟᱜ ᱡᱟᱦᱟᱸ ᱢᱤᱫᱴᱟᱝ ᱯᱚᱨᱤᱵᱚᱨᱛᱚᱱ ᱥᱮ ᱟᱹᱨᱩᱯᱷᱮᱨᱟᱣ ᱧᱮᱞ ᱧᱟᱢᱚᱜᱼᱟ, ᱡᱮ ᱵᱤᱵᱷᱤᱱᱱᱚ ᱨᱚᱠᱚᱢ ᱱᱤᱭᱚᱢ ᱫᱷᱚᱨᱚᱢ ᱠᱚᱨᱚᱢ ᱠᱚ ᱢᱟᱱᱟᱣ ᱵᱟᱛᱟᱣᱟ᱾ ᱡᱮ ᱢᱤᱫᱴᱟᱝ ᱢᱟᱹᱱᱢᱤ ᱡᱚᱢ ᱵᱟᱝ ᱮ ᱧᱟᱢᱮᱫ ᱠᱟᱱᱟ, ᱛᱚ ᱩᱱᱠᱩ ᱠᱤᱱᱛᱩ ᱚᱱᱟ ᱨᱮᱫᱚ ᱠᱤᱱᱛᱩ ᱢᱚᱱᱮ ᱵᱟᱝ, ᱡᱮ ᱡᱤᱣᱤ ᱵᱟᱝ ᱞᱚᱜ ᱠᱟᱱ ᱛᱟᱠᱚᱣᱟ᱾ ᱛᱚ ᱚᱱᱟ ᱞᱮᱠᱟᱛᱮ ᱟᱠᱚᱣᱟᱜ ᱞᱮᱠᱟᱛᱮ ᱠᱚ ᱠᱚᱨᱟᱣ ᱮᱫᱟ᱾ ᱛᱚ ᱠᱤᱫᱩᱵ ᱠᱟᱛᱮᱫ ᱥᱚᱱᱟ ᱮᱸᱜᱟᱛ ᱫᱚᱭ ᱫᱚᱦᱲᱟ ᱵᱚᱦᱟᱜ ᱠᱟᱱᱟ, ᱵᱟᱝ ᱫᱚ ᱥᱚᱱᱟᱭ ᱵᱮᱨᱮᱫᱮ ᱠᱤᱫᱩᱵᱚᱜ ᱵᱟᱝ ᱫᱚ ᱵᱟᱝ᱾ ᱵᱮᱨᱮᱫ ᱛᱮᱦᱚᱸ ᱛᱤᱱᱟᱹᱜ ᱪᱚᱭ ᱨᱟᱜᱟ ᱩᱨᱩ ᱠᱚᱸᱰᱮᱞ ᱫᱟᱠᱟ ᱞᱟᱹᱜᱤᱫ, ᱟᱨ ᱵᱟᱝ ᱵᱮᱨᱮᱫ ᱛᱮᱦᱚᱸ ᱯᱟᱥᱮᱡ ᱮ ᱯᱤᱛᱲᱟᱹ ᱮᱢᱟᱱ ᱜᱟᱯᱟᱛᱮ᱾ ᱵᱮᱨᱮᱫ ᱜᱮᱭ ᱜᱚᱴᱟ ᱠᱮᱫᱟ᱾ ᱛᱮᱦᱮᱧ ᱦᱚᱦᱚᱣᱟᱫᱮᱭᱟᱭ ᱡᱮ, "ᱮ ᱥᱚᱱᱟ, ᱥᱚᱱᱟ, ᱫᱮᱞᱟ ᱵᱮᱨᱮᱫ ᱞᱮᱱ ᱛᱤᱧ ᱢᱮ ᱢᱟ, ᱠᱤᱫᱩᱵᱚᱜ ᱛᱤᱧᱟᱢ ᱥᱚᱱᱟ", ᱦᱮᱸᱥᱮ? ᱛᱚ ᱡᱟᱦᱟᱸ ᱫᱚ ᱱᱚᱰᱮ ᱢᱤᱫᱴᱟᱝ ᱧᱮᱞᱮᱫ ᱠᱟᱱᱟᱭ, ᱡᱟᱦᱟᱸ ᱫᱚ ᱩᱱᱤ ᱜᱤᱫᱽᱨᱟᱹ ᱦᱚᱦᱚᱣᱟᱭᱟ ᱥᱮ ᱵᱟᱭ ᱦᱚᱦᱚᱣᱟᱭᱟ, ᱚᱱᱟᱨᱮ ᱢᱤᱫᱴᱟᱝ ᱡᱟᱦᱟᱸ ᱫᱚ ᱢᱤᱫᱴᱟᱝ ᱮᱸᱜᱟᱛᱟᱜ ᱢᱚᱱᱮ ᱨᱮᱦᱚᱸ ᱡᱟᱦᱟᱸ ᱫᱚ ᱢᱤᱫᱴᱟᱝ ᱫᱚᱦᱟ ᱵᱚᱦᱟᱜ ᱠᱟᱱ ᱛᱟᱭᱟ, ᱥᱮ ᱪᱤᱠᱟᱹᱭᱟᱭ ᱡᱮ ᱱᱚᱰᱮ ᱡᱮᱦᱮᱛᱩ ᱜᱤᱫᱽᱨᱟᱹ ᱞᱟᱹᱜᱤᱫ ᱡᱟᱦᱟᱸᱭ ᱢᱮᱛᱟᱫᱮ ᱛᱟᱦᱮᱸ ᱠᱟᱱᱟ, ᱚᱱᱟ ᱠᱟᱛᱷᱟ ᱦᱚᱸ ᱠᱤᱱᱛᱩ ᱟᱡ ᱵᱟᱭ ᱫᱚᱦᱚ ᱫᱟᱲᱮ ᱠᱟᱣᱫᱟ, ᱥᱮ ᱚᱱᱟ ᱞᱟᱹᱜᱤᱫ ᱡᱟᱦᱟᱸ ᱫᱚ ᱩᱱᱤ ᱜᱤᱫᱽᱨᱟᱹ ᱦᱟᱸᱜ ᱛᱟᱭᱚᱢ ᱫᱟᱨᱟᱢ ᱪᱤᱠᱟᱹᱜᱼᱟ, ᱚᱱᱠᱟᱭ ᱟᱹᱲᱤᱥᱟ ᱥᱮ ᱨᱟᱜᱟᱭ ᱫᱚᱢᱮ ᱦᱟᱸᱜ᱾ ᱚᱱᱟ ᱛᱮᱦᱚᱸ ᱠᱤᱱᱛᱩ ᱢᱚᱱᱮ ᱟᱹᱰᱤ ᱵᱟᱹᱲᱤᱡ ᱮ ᱟᱴᱠᱟᱨ ᱟᱠᱟᱫᱟ᱾ ᱦᱮᱸ, ᱮᱱᱟᱝ ᱤᱧ ᱫᱤᱥᱟᱹᱭᱟ ᱡᱮ ᱥᱟᱴ ᱜᱮᱭ ᱵᱮᱨᱮᱫ ᱮᱱᱟ ᱥᱚᱱᱟ ᱡᱟᱹᱯᱤᱫ ᱫᱷᱩᱸᱛᱤ ᱵᱟᱹᱴᱤ ᱨᱮ ᱡᱮ ᱛᱤ ᱠᱷᱟᱹᱲ ᱛᱚᱨᱟ ᱯᱤᱲᱭᱟᱹ ᱯᱷᱟᱨᱴᱮ ᱨᱟᱜ ᱮ ᱫᱷᱩᱨᱟᱹᱣ ᱮᱱᱟ, ᱡᱮ ᱫᱟᱢᱯᱟ ᱫᱩᱲᱟᱹᱝ ᱠᱟᱜ ᱟᱭ ᱦᱩᱱᱟᱝ ᱥᱟᱵ ᱜᱚᱫ ᱠᱮᱫᱮᱭᱟᱭ, ᱦᱮᱸ ᱠᱟᱛᱮᱭ ᱛᱟᱯᱟ ᱛᱩᱯᱩ ᱠᱮᱫᱮᱭᱟ, ᱡᱚᱫ ᱡᱚᱫ ᱛᱮᱭ ᱩᱰᱩᱠ ᱠᱮᱫᱮᱭᱟ ᱨᱟᱪᱟᱛᱮ᱾ ᱦᱮᱸ, ᱠᱩᱱᱟᱹᱢᱤ ᱢᱟᱲᱟᱝ ᱫᱤᱱ ᱠᱟᱱᱟ, ᱢᱚᱞᱚᱝ ᱡᱚᱠᱷᱟ ᱪᱟᱸᱫᱚᱭ ᱨᱟᱠᱟᱵ ᱟᱠᱟᱱ ᱛᱟᱦᱮᱱᱟ᱾ ᱩᱫᱩᱜ ᱠᱟᱛᱮᱭ ᱢᱮᱱᱟ, "ᱦᱮᱸ, ᱦᱮᱸ, ᱦᱟᱹᱱᱤ ᱪᱟᱸᱫᱚ ᱢᱟᱢᱟ, ᱫᱮᱱ ᱪᱟᱸᱫᱚ ᱢᱟᱢᱟ, ᱛᱚᱣᱟ ᱫᱟᱠᱟ ᱟᱞᱮ ᱥᱚᱱᱟ, ᱡᱚᱢ, ᱡᱚᱢ, ᱡᱚᱢ᱾" ᱛᱚ ᱱᱚᱣᱟ ᱫᱚ ᱡᱟᱦᱟᱸ ᱠᱟᱛᱷᱟ ᱠᱟᱱᱟ, ᱱᱚᱰᱮ ᱢᱤᱫᱴᱟᱝ ᱡᱟᱦᱟᱸ ᱱᱚᱣᱟ ᱠᱟᱛᱷᱟ ᱵᱚᱱ ᱧᱟᱢᱮᱫ ᱠᱟᱱᱟ, ᱱᱚᱣᱟ ᱦᱚᱸ ᱠᱤᱱᱛᱩ ᱟᱹᱰᱤ ᱟᱭᱢᱟ ᱦᱚᱲ ᱜᱮ ᱡᱟᱦᱟᱸ ᱫᱚ ᱟᱵᱚᱨᱮᱱ ᱜᱤᱫᱽᱨᱟᱹ ᱠᱚ ᱵᱷᱩᱞᱟᱹᱣ ᱞᱟᱹᱜᱤᱫ ᱛᱮ ᱱᱚᱣᱟ ᱠᱟᱛᱷᱟ ᱵᱚᱱ ᱢᱮᱱᱟ᱾ ᱥᱮ ᱡᱟᱦᱟᱸ ᱫᱚ ᱱᱚᱰᱮ ᱵᱟᱹᱣᱞᱤ ᱞᱮᱠᱟᱛᱮ ᱱᱚᱣᱟ ᱵᱮᱵᱚᱦᱟᱨᱚᱜ ᱜᱮᱭᱟ, ᱥᱮᱠᱚ ᱵᱮᱵᱚᱦᱟᱨ ᱜᱮᱭᱟ ᱟᱭᱢᱟ ᱦᱚᱲ ᱜᱮ᱾ ᱱᱚᱰᱮ ᱠᱤᱱᱛᱩ ᱚᱱᱟ ᱠᱟᱛᱷᱟ ᱱᱚᱰᱮ ᱡᱟᱦᱟᱸ ᱫᱚ ᱥᱚᱱᱟ ᱮᱸᱜᱟᱛ ᱥᱚᱱᱟ ᱤᱫᱤ ᱠᱟᱛᱮ ᱱᱚᱣᱟ ᱜᱤᱫᱽᱨᱟᱹ ᱵᱟᱹᱣᱞᱤ ᱞᱮᱠᱟᱛᱮ ᱥᱮ ᱱᱚᱰᱮ ᱵᱩᱞᱟᱹᱣ ᱞᱮᱠᱟᱛᱮ ᱢᱮᱛᱟᱭ ᱠᱟᱱᱟ᱾ ᱛᱤ ᱟᱛᱟᱝ ᱠᱟᱛᱮ ᱢᱚᱪᱟᱨᱮ ᱟᱡᱚ ᱮᱸᱜᱽᱞᱟᱭ ᱠᱟᱱᱟ ᱟᱨᱮ ᱫᱳᱞᱮ ᱫᱳᱞᱮᱭᱟᱭ ᱠᱟᱱᱟ᱾ ᱯᱷᱮᱨᱠᱚᱜ ᱯᱷᱮᱨᱠᱚᱜ ᱮ ᱨᱟᱜ ᱠᱮᱫ ᱛᱟᱦᱮᱸ ᱠᱟᱱᱟ ᱡᱮ ᱛᱟᱭᱚᱢ ᱛᱮᱫᱚ ᱯᱚᱦᱚᱨ ᱠᱮ ᱯᱚᱦᱚᱨᱮ ᱯᱷᱮᱨᱠᱚᱜ ᱮᱫ ᱠᱟᱱᱟ᱾ ᱛᱷᱤᱨ ᱟᱠᱟᱱ ᱡᱚᱠᱷᱟᱱᱮ ᱠᱩᱞᱤ ᱠᱮᱫᱮᱭᱟ, "ᱮᱱᱛᱮ ᱥᱚᱱᱟ, ᱡᱟᱹᱯᱤᱫ ᱮᱫᱟᱢ ᱫᱚ, ᱠᱟᱹᱴᱤᱡ ᱫᱟᱜ ᱢᱟᱹᱰᱤ ᱧᱩᱭ ᱞᱮᱢ᱾" ᱡᱟᱦᱟᱸ ᱫᱚ ᱢᱤᱫᱴᱟᱝ ᱱᱚᱰᱮ ᱧᱮᱞᱚᱜ ᱠᱟᱱᱟ ᱡᱮ ᱡᱟᱦᱟᱸ ᱫᱚ ᱥᱚᱱᱟᱣᱟᱜ ᱟᱹᱲᱤᱥ ᱥᱮ ᱨᱟᱹᱜᱤ ᱧᱮᱞ ᱠᱟᱛᱮ ᱨᱮᱦᱚᱸ ᱡᱟᱦᱟᱸ ᱫᱚ ᱥᱚᱱᱟ ᱮᱸᱜᱟᱛ ᱠᱤᱱᱛᱩ ᱥᱚᱱᱟ ᱵᱟᱨ ᱵᱟᱨ ᱪᱤᱠᱟᱹ ᱡᱟᱦᱟᱸ ᱞᱮᱠᱟ ᱛᱮᱦᱚᱸ ᱵᱩᱞᱟᱹᱣ ᱨᱮᱱᱟᱜ ᱮ ᱨᱤᱠᱟᱹ ᱟᱠᱟᱫᱟ᱾ ᱡᱮ ᱟᱹᱠᱤᱱᱟᱜ ᱡᱮ ᱚᱲᱟᱜ ᱨᱮᱱᱟᱜ ᱡᱮ ᱦᱟᱞᱚᱛ ᱥᱮ ᱚᱲᱟᱜ ᱨᱮ ᱪᱟᱣᱞᱮ ᱵᱟᱹᱱᱩᱜ ᱟᱠᱟᱫᱟ, ᱡᱚᱢᱟᱜ ᱧᱩᱣᱟᱜ, ᱛᱚ ᱚᱱᱟ ᱞᱮᱠᱟᱛᱮ ᱩᱱᱠᱤᱱ ᱱᱚᱰᱮ ᱟᱡ ᱵᱟᱭ ᱞᱟᱹᱭᱟᱭ ᱠᱟᱱᱟ, ᱦᱮᱸ ᱥᱮ, ᱜᱤᱫᱽᱨᱟᱹ ᱫᱚ ᱵᱟᱭ ᱵᱩᱡᱷᱟᱹᱣ ᱦᱚᱪᱚᱣᱟᱭ ᱠᱟᱱᱟ᱾ ᱛᱟᱨᱯᱚᱨᱮ ᱞᱟᱹᱭ, ᱪᱮᱫ ᱪᱚ ᱟᱫᱮᱥᱟᱛᱮᱭ ᱞᱟᱹᱭ ᱜᱚᱫ ᱠᱮᱫᱟ ᱡᱮ, "ᱮ ᱥᱚᱱᱟ, ᱜᱟᱯᱟ ᱫᱚ ᱢᱟᱢᱟ ᱚᱲᱟᱜ ᱵᱚᱱ ᱪᱟᱞᱟᱜᱼᱟ, ᱦᱮᱸ ᱥᱮ ᱵᱟᱝ?" ᱦᱮᱸ ᱥᱮ, ᱱᱚᱜᱼᱚᱭ ᱱᱚᱰᱮ ᱢᱤᱫᱴᱟᱝ ᱡᱟᱦᱟᱸ ᱤᱢᱯᱚᱨᱴᱮᱱᱴ ᱞᱟᱭᱤᱱ ᱠᱟᱱᱟ, "ᱮ ᱥᱚᱱᱟ, ᱜᱟᱯᱟ ᱫᱚ ᱢᱟᱢᱟ ᱚᱲᱟᱜ ᱵᱚᱱ ᱪᱟᱞᱟᱜᱼᱟ ᱥᱮ ᱵᱟᱝ?" ᱱᱚᱣᱟ ᱤᱢᱯᱚᱨᱴᱮᱱᱴ ᱞᱟᱭᱤᱱ ᱦᱚᱸ ᱠᱤᱱᱛᱩ ᱟᱯᱮ ᱱᱳᱴ ᱫᱚᱦᱚ ᱫᱟᱲᱮᱭᱟᱜᱼᱟ ᱵᱚᱱ ᱱᱚᱣᱟ ᱠᱟᱹᱦᱱᱤ ᱠᱷᱚᱱᱟᱜ, ᱦᱮᱸ ᱥᱮ, ᱡᱟᱦᱟᱸ ᱫᱚ ᱠᱩᱠᱞᱤ ᱦᱮᱡ ᱫᱟᱲᱮᱭᱟᱜᱼᱟ ᱵᱚᱱ, ᱦᱮᱸ ᱥᱮ, ᱱᱚᱣᱟ ᱫᱚ ᱚᱠᱟ ᱠᱟᱹᱦᱱᱤ ᱠᱷᱚᱱᱟᱜ ᱦᱟᱛᱟᱣ ᱠᱟᱱᱟ, ᱦᱮᱸ ᱥᱮ, ᱮᱵᱚᱝ ᱚᱠᱚᱭᱮ ᱢᱮᱱ ᱟᱠᱟᱫᱟ, ᱚᱱᱟ ᱞᱮᱠᱟᱛᱮ᱾ ᱛᱚ ᱚᱱᱟ ᱛᱟᱭᱚᱢ ᱟᱸᱡᱚᱢ ᱠᱟᱛᱮ ᱥᱚᱱᱟ ᱫᱚ ᱱᱟᱥᱮᱱᱟᱜ ᱮ ᱪᱤᱨᱜᱟᱹᱞ ᱮᱱᱟ, ᱟᱭᱟᱜ ᱛᱟᱨᱮᱱ ᱪᱮᱛᱟᱱ ᱜᱩᱨᱞᱩᱥᱩᱫ ᱟᱠᱟᱫ ᱵᱚᱦᱚᱜ ᱫᱚᱭ ᱨᱟᱠᱟᱵ ᱥᱚᱡᱷᱮ ᱠᱮᱫᱟ, ᱦᱮᱸ ᱥᱮ᱾ ᱠᱷᱟᱱ ᱚᱲᱟᱜ ᱛᱮᱭ ᱠᱷᱟᱹᱲ ᱠᱮᱫᱮᱭᱟ᱾ ᱯᱟᱭᱟᱞ ᱯᱩᱭᱩᱞ ᱫᱟᱜ ᱢᱟᱹᱰᱤ ᱨᱮᱭᱟᱜ ᱥᱟᱹᱠᱲᱤ ᱜᱮ ᱵᱟᱝ ᱥᱟᱵ ᱧᱟᱢᱚᱜ ᱠᱟᱱᱟ᱾ ᱦᱮᱸ, ᱚᱣᱟᱨ ᱟᱹᱨᱤᱛᱮ ᱢᱤᱫ ᱵᱟᱨ ᱮ ᱟᱡᱚ ᱵᱟᱲᱟ ᱟᱫᱮᱭᱟ᱾ ᱛᱤᱱᱟᱹᱜ ᱵᱟᱝ ᱵᱩᱡᱩᱨᱮᱱ ᱟᱨ ᱛᱤᱱᱟᱹᱜ ᱵᱟᱝ ᱮ ᱩᱫ ᱠᱮᱫᱟ᱾ ᱛᱚ ᱱᱚᱝᱠᱟ ᱦᱮᱠᱚᱜ ᱦᱮᱠᱚᱜ ᱛᱩᱞᱩᱡ ᱜᱮ ᱥᱟᱹᱛ ᱠᱟᱛᱮ ᱫᱚᱭ ᱜᱤᱛᱤᱡ ᱠᱮᱫᱮᱭᱟ᱾ ᱟᱨ ᱜᱤᱛᱤᱡ ᱠᱟᱛᱮ ᱫᱚᱭ ᱫᱤᱥᱟᱹ ᱟᱫᱮᱭᱟ ᱥᱚᱱᱟ᱾ ᱩᱱ ᱫᱟᱨᱟ ᱦᱚᱸ ᱵᱟᱣᱞᱤᱭᱮ ᱡᱚᱠᱷᱟᱱᱮ ᱛᱤ ᱠᱤᱱᱮ ᱛᱷᱟᱭᱚ ᱛᱟᱭᱟ, ᱟᱡ ᱟᱭᱳ ᱟᱨᱮ ᱵᱟᱠᱷᱮᱲᱟ, ᱦᱮᱸ, ᱛᱚᱣᱟ ᱥᱟᱲᱟᱵ ᱥᱟᱲᱟᱵ, ᱦᱮᱸ᱾ ᱛᱚ ᱡᱟᱦᱟᱸ ᱫᱚ ᱢᱤᱫᱴᱟᱝ ᱜᱤᱫᱽᱨᱟᱹ ᱵᱟᱹᱣᱞᱤ ᱞᱮᱠᱟᱛᱮ ᱱᱚᱰᱮ ᱥᱚᱱᱟ ᱮᱸᱜᱟᱛ ᱥᱚᱱᱟᱭ ᱪᱤᱠᱟᱹ ᱵᱩᱞᱟᱹᱣᱮ ᱠᱟᱱᱟ᱾ ᱤᱱᱟᱹ ᱯᱚᱨᱮ ᱡᱟᱦᱟᱸ ᱱᱚᱰᱮ ᱵᱚᱱ ᱧᱮᱞᱮᱫ ᱠᱟᱱᱟ ᱡᱮ ᱢᱟᱢᱟ ᱚᱲᱟᱜ ᱪᱟᱞᱟᱜ, ᱦᱮᱸ, ᱢᱟᱢᱟ ᱚᱲᱟᱜ ᱮᱢ ᱪᱟᱞᱟᱜ ᱠᱷᱟᱱ ᱡᱟᱱᱟᱢ ᱛᱚᱣᱟ, ᱡᱚᱢᱟᱢ ᱛᱚᱣᱟ ᱫᱟᱠᱟ, ᱟᱯᱱᱟᱨ ᱚᱲᱟᱜ ᱮᱢ ᱪᱟᱞᱟᱜ ᱠᱷᱟᱱ ᱡᱚᱢᱟᱢ ᱯᱟᱴᱨᱟ ᱞᱟᱹᱰᱩ᱾ ᱛᱚ ᱚᱱᱟ ᱢᱤᱫᱴᱟᱝ ᱡᱟᱦᱟᱸ ᱱᱚᱣᱟ ᱞᱟᱭᱤᱱ ᱠᱟᱱᱟ, ᱮᱵᱚᱝ ᱱᱚᱣᱟ ᱞᱟᱭᱤᱱ ᱦᱚᱸ ᱠᱤᱱᱛᱩ ᱟᱯᱮ ᱱᱳᱴ ᱫᱚᱦᱚᱭ ᱛᱟᱵᱚᱱ ᱯᱮ, ᱮᱵᱚᱝ ᱱᱚᱣᱟ ᱞᱮᱠᱟᱛᱮ ᱱᱚᱣᱟ ᱞᱟᱭᱤᱱ ᱠᱷᱚᱱᱟᱜ ᱡᱟᱦᱟᱸ ᱠᱩᱠᱞᱤ ᱦᱮᱡ ᱫᱟᱲᱮᱭᱟᱜᱼᱟ, ᱦᱮᱸ ᱥᱮ᱾ ᱛᱚ ᱱᱚᱝᱠᱟᱱᱟᱜ ᱡᱟᱦᱟᱸ ᱢᱤᱫᱴᱟᱝ ᱜᱤᱫᱽᱨᱟᱹ ᱵᱟᱹᱣᱞᱤ, ᱮᱵᱚᱝ ᱱᱚᱣᱟ ᱫᱚ ᱟᱵᱚ ᱥᱟᱱᱟᱢ ᱠᱚᱜᱮ ᱵᱚᱱ ᱵᱮᱵᱚᱦᱟᱨ ᱜᱮᱭᱟ ᱢᱟᱡᱷᱮ ᱢᱟᱡᱷᱮ, ᱦᱮᱸ, ᱟᱵᱚᱨᱮᱱ ᱜᱤᱫᱽᱨᱟᱹ ᱵᱩᱞᱟᱹᱣ ᱞᱟᱹᱜᱤᱫ ᱛᱮ᱾ ᱟᱨᱦᱚᱸ ᱦᱟᱴᱟᱜ ᱠᱚᱨᱮᱭ ᱫᱩᱲᱩᱵ ᱞᱮᱱᱠᱷᱟᱱ ᱵᱟᱝᱠᱷᱟᱱ ᱞᱮᱵᱮᱫ ᱟᱜ ᱠᱷᱟᱱ ᱟᱡ ᱟᱭᱳᱭ ᱢᱮᱱᱟ, "ᱮ ᱥᱚᱱᱟ, ᱦᱟᱴᱟᱜ ᱨᱮᱫᱚ ᱵᱟᱝ ᱠᱚ ᱫᱩᱲᱩᱵᱼᱟ ᱵᱟ, ᱵᱟᱝ ᱠᱚ ᱞᱮᱵᱮᱫᱟ ᱢᱟ, ᱦᱮᱸ, ᱞᱮᱵᱮᱫᱚᱜᱼᱟ, ᱢᱟᱢᱟ ᱛᱟᱠᱚ ᱠᱚ ᱨᱮᱸᱜᱮᱡᱚᱜᱼᱟ᱾" ᱥᱚᱱᱟᱣᱟᱜ ᱵᱩᱡᱽ ᱫᱚ ᱛᱚᱵᱮ ᱠᱷᱟᱱ ᱢᱟᱢᱟ ᱚᱲᱟᱜ ᱨᱮᱫᱚ ᱛᱚᱣᱟ ᱫᱟᱠᱟ ᱫᱚᱢᱮ ᱠᱚ ᱡᱚᱢᱟ, ᱟᱹᱰᱤ ᱜᱮᱠᱚ ᱵᱤ ᱜᱮᱠᱚ ᱛᱟᱦᱮᱱᱟ, ᱚᱱᱟᱛᱮ ᱦᱟᱴᱟᱜ ᱫᱩᱲᱩᱵ ᱟᱜ ᱠᱷᱟᱱ ᱠᱚ ᱨᱮᱸᱜᱮᱡᱚᱜᱼᱟ᱾ ᱢᱟᱢᱟ ᱚᱲᱟᱜ ᱪᱟᱞᱟᱜ ᱨᱟᱹᱥᱠᱟᱹᱛᱮ ᱡᱤᱣᱤ ᱪᱤᱠᱟᱹ ᱫᱷᱤᱨᱯᱩᱨ ᱠᱟᱛᱮᱭ ᱢᱮᱱ ᱨᱮᱡ ᱥᱚᱱᱟᱭ ᱡᱟᱹᱯᱤᱫ ᱠᱮᱫᱟ᱾ ᱦᱮᱸ ᱥᱮ, ᱡᱟᱦᱟᱸ ᱫᱚ ᱱᱚᱰᱮ ᱚᱱᱠᱟ ᱚᱱᱠᱟᱛᱮ ᱠᱤᱱᱛᱩ ᱥᱚᱱᱟ ᱡᱟᱹᱯᱤᱫ ᱠᱮᱫᱮᱭᱟᱭ ᱟᱨ ᱩᱭᱦᱟᱹᱨ ᱩᱭᱦᱟᱹᱨ ᱛᱮ᱾ ᱮᱵᱚᱝ ᱡᱟᱦᱟᱸ ᱫᱚ ᱱᱚᱰᱮ ᱟᱡ ᱟᱭᱳᱭ ᱢᱮᱛᱟ ᱫᱮᱭᱟ ᱡᱮ ᱜᱟᱯᱟ ᱢᱟᱢᱟ ᱛᱟᱠᱚ ᱴᱷᱮᱱᱮᱢ ᱪᱟᱞᱟᱜᱼᱟ ᱥᱮ ᱵᱟᱝ, ᱟᱨ ᱚᱱᱠᱟ ᱡᱩᱫᱤ ᱦᱟᱴᱟᱜ ᱨᱮ ᱫᱩᱲᱩᱵ ᱠᱟᱛᱮ ᱚᱱᱟ ᱠᱚᱫᱚᱭ ᱵᱟᱨᱚᱱᱮ ᱠᱟᱱᱟ ᱡᱮ ᱟᱞᱚᱢ ᱫᱩᱲᱩᱵᱼᱟ ᱥᱮ ᱟᱞᱚᱢ ᱞᱮᱵᱮᱫᱟ ᱦᱟᱴᱟᱜ ᱠᱚᱫᱚ᱾ ᱟᱨ ᱡᱟᱦᱟᱸ ᱫᱚ ᱱᱚᱰᱮ ᱢᱮᱛᱟᱭ ᱠᱟᱱᱟ ᱡᱮ, ᱡᱟᱦᱟᱸᱭ ᱢᱮᱛᱟ ᱫᱮᱭᱟ ᱡᱮ ᱢᱟᱢᱟ ᱚᱲᱟᱜ ᱮᱢ ᱪᱟᱞᱟᱣ ᱞᱮᱱᱠᱷᱟᱱ ᱚᱸᱰᱮ ᱫᱚ ᱛᱚᱣᱟ ᱫᱟᱠᱟ ᱧᱟᱢᱚᱜᱼᱟ᱾ ᱦᱮᱸ, ᱟᱨ ᱚᱱᱠᱟᱛᱮ ᱩᱱᱤᱭᱟᱜ ᱩᱭᱦᱟᱹᱨ ᱦᱚᱸ ᱠᱤᱱᱛᱩ ᱡᱟᱦᱟᱸ ᱫᱚ ᱱᱚᱰᱮ ᱧᱮᱞᱚᱜ, ᱵᱩᱡᱷᱟᱹᱣ ᱫᱟᱲᱮᱭᱟᱜ ᱠᱟᱱᱟ ᱵᱚᱱ ᱡᱮ ᱚᱱᱠᱟᱭ ᱩᱭᱦᱟᱹᱨᱮᱫ ᱠᱟᱱᱟ ᱡᱮ ᱵᱟᱝᱢᱟ ᱢᱟᱢᱟ ᱛᱟᱠᱚ ᱴᱷᱮᱱ ᱫᱚ ᱩᱱᱠᱩ ᱫᱚ, ᱦᱮᱸ, ᱞᱟᱡ ᱵᱤ ᱟᱛᱮᱫ, ᱫᱤᱱᱟᱹᱢ ᱜᱮ ᱞᱟᱡ ᱵᱤ ᱠᱟᱛᱮᱫ ᱠᱚ ᱡᱚᱢᱮᱫ ᱠᱟᱱᱟ, ᱦᱮᱸ ᱥᱮ, ᱛᱚᱣᱟ ᱫᱟᱠᱟ᱾ ᱛᱚ ᱠᱷᱚᱨᱟ ᱨᱮ ᱠᱟᱹᱢᱤ ᱫᱟᱲᱮᱭᱟᱜ ᱜᱚᱴᱟᱜᱩᱴᱤ ᱦᱚᱲ ᱫᱚ ᱵᱩᱜᱤ ᱛᱮᱠᱚ ᱠᱩᱲᱟᱹᱭᱮᱱᱟ᱾ ᱛᱚ ᱦᱚᱨ ᱰᱟᱦᱟᱨ, ᱠᱩᱛ, ᱵᱟᱹᱫᱽ ᱮᱢᱟᱱ ᱞᱤᱯᱤ ᱠᱟᱹᱢᱤ ᱠᱟᱛᱮᱫ ᱟᱨ ᱨᱤᱞᱤᱯ ᱠᱟᱹᱢᱤ ᱠᱟᱛᱮᱫ ᱟᱫᱣᱟ ᱪᱟᱣᱞᱮ ᱟᱨ ᱜᱩᱦᱩᱢ ᱵᱟᱸᱫᱤᱭᱟᱜ ᱧᱟᱢᱟ᱾ ᱱᱮᱛᱟᱨ ᱦᱚᱸ ᱠᱚ ᱡᱚᱢᱮᱫ ᱠᱟᱱ ᱜᱮᱭᱟ ᱚᱱᱟ ᱠᱚᱜᱮ, ᱟᱨ ᱟᱫᱷᱟᱱ ᱦᱚᱲ ᱵᱟᱹᱲᱛᱤᱭᱟᱜ ᱠᱚ ᱟᱹᱠᱷᱨᱤᱧ ᱵᱟᱲᱟ ᱟᱠᱟᱫᱟ᱾ ᱡᱟᱦᱟᱸ ᱫᱚ ᱢᱤᱫᱴᱟᱝ, ᱡᱟᱦᱟᱸ ᱫᱚ ᱱᱚᱰᱮ ᱧᱮᱞᱚᱜ ᱠᱟᱱᱟ ᱡᱮ ᱡᱟᱦᱟᱸ ᱫᱚ ᱩᱱ ᱚᱠᱛᱚ ᱟᱠᱟᱞ ᱦᱩᱭ ᱞᱮᱱ ᱛᱟᱦᱮᱸ ᱠᱟᱱᱟ, ᱡᱟᱦᱟᱸ ᱫᱚ ᱡᱚᱢ ᱧᱩᱣᱟᱜ ᱚᱵᱷᱟᱵᱽ ᱯᱟᱲᱟᱣ ᱞᱮᱱ ᱛᱟᱦᱮᱸ ᱠᱟᱱᱟ, ᱩᱱ ᱚᱠᱛᱚ ᱨᱮᱱᱟᱜ ᱡᱟᱦᱟᱸ ᱱᱚᱣᱟ ᱠᱟᱹᱦᱱᱤ ᱠᱟᱱᱟ, ᱢᱟᱢᱟ ᱚᱲᱟᱜ᱾ ᱛᱚ ᱢᱟᱹᱱᱢᱤᱭᱟᱜ ᱡᱤᱭᱚᱱ ᱨᱮ ᱩᱱ ᱚᱠᱛᱚ ᱡᱟᱦᱟᱸ ᱫᱚ ᱧᱮᱞᱚᱜ ᱠᱟᱱᱟ, ᱠᱟᱹᱦᱱᱤᱠᱟᱨ ᱢᱮᱱᱫᱚ ᱜᱳᱢᱚᱥᱛᱟ ᱯᱨᱚᱥᱟᱫᱽ ᱥᱚᱨᱮᱱ ᱜᱚᱢᱠᱮ ᱡᱟᱦᱟᱸ ᱴᱚᱴᱷᱟ ᱨᱮᱱᱟᱜ ᱱᱚᱣᱟ ᱠᱟᱹᱦᱱᱤ ᱥᱮ ᱡᱟᱦᱟᱸ ᱴᱷᱮᱱ ᱠᱷᱚᱱ ᱟᱡ ᱱᱚᱣᱟ ᱠᱟᱹᱦᱱᱤ ᱠᱚ ᱧᱮᱞ ᱠᱟᱛᱮᱫ ᱥᱮ ᱱᱚᱝᱠᱟᱭ ᱜᱟᱵᱟᱱ ᱟᱠᱟᱫᱟ᱾ ᱛᱚ ᱩᱱ ᱚᱠᱛᱚ ᱡᱟᱦᱟᱸ ᱫᱚ ᱚᱱᱟ ᱚᱠᱛᱚ ᱨᱮ ᱟᱠᱟᱞ ᱯᱟᱲᱟᱣ ᱞᱮᱱ ᱛᱟᱦᱮᱸ ᱠᱟᱱᱟ, ᱡᱟᱦᱟᱸ ᱞᱮᱠᱟᱛᱮ ᱥᱩᱫᱷᱩ ᱱᱚᱣᱟ ᱥᱳᱱᱟ ᱮᱸᱜᱟᱛ ᱟᱯᱟᱛᱟᱜ ᱜᱷᱟᱨᱚᱸᱡᱽ ᱫᱚ ᱵᱟᱝ ᱠᱟᱱᱟ᱾ ᱩᱱ ᱚᱠᱛᱚ ᱨᱮ ᱥᱟᱱᱟᱢ ᱥᱟᱱᱛᱟᱲ ᱠᱚᱣᱟᱜ ᱜᱷᱟᱨᱚᱸᱡᱽ ᱨᱮ ᱚᱱᱠᱟᱱᱟᱜ ᱚᱵᱚᱥᱛᱷᱟ ᱥᱮ ᱦᱟᱞᱚᱛ ᱫᱚ ᱦᱩᱭ ᱞᱮᱱ ᱛᱟᱦᱮᱸ ᱠᱟᱱᱟ᱾ ᱚᱱᱟ ᱞᱮᱠᱟᱛᱮ ᱱᱚᱰᱮ ᱡᱟᱦᱟᱸ ᱧᱮᱞᱚᱜ ᱠᱟᱱᱟ, ᱥᱳᱱᱟ ᱮᱸᱜᱟᱛ ᱛᱤᱠᱤᱱ ᱫᱚ ᱵᱟᱞᱮ ᱜᱤᱫᱽᱨᱟᱹ, ᱦᱮᱸ, ᱡᱟᱣᱟᱲ ᱠᱟᱹᱢᱤ ᱴᱷᱮᱱ ᱦᱚᱸ ᱜᱟᱫ ᱜᱟᱫ ᱦᱚᱲ᱾ ᱠᱟᱹᱢᱤ ᱴᱷᱟᱶ ᱦᱚᱸ ᱵᱟᱝ ᱧᱟᱯᱟᱢ ᱛᱮ ᱵᱟᱝ ᱠᱤᱱ ᱠᱟᱹᱢᱤ ᱫᱟᱲᱮ ᱟᱠᱟᱫᱟ᱾ ᱚᱱᱟ ᱢᱚᱛᱚ ᱛᱮᱦᱚᱸ ᱵᱟᱝ, ᱟᱨᱦᱚᱸᱭ ᱵᱮᱡᱟᱨᱚᱜᱼᱟ᱾ ᱦᱚᱲᱟᱜ ᱪᱮᱫ ᱪᱚ ᱫᱟᱞ ᱜᱟᱞᱟᱜ ᱛᱟᱠᱚ, ᱥᱚᱨᱠᱟᱨᱟᱜ ᱠᱟᱱ ᱨᱮᱦᱚᱸ ᱪᱤᱠᱟᱹ ᱵᱟᱯᱚᱛᱛᱤ ᱫᱷᱚᱱ ᱛᱟᱱᱟᱜ ᱞᱮᱠᱟ ᱟᱫᱚᱞ ᱵᱮᱫᱚᱞ ᱩᱠᱷᱟᱹᱣ ᱟᱛᱮ ᱠᱚ ᱦᱟᱠ ᱫᱟᱢᱟᱭᱟ ᱟᱨ ᱠᱚ ᱨᱚᱲᱟ᱾ ᱦᱮᱸ, ᱪᱩᱨᱱᱤ ᱵᱩᱨᱩ ᱯᱩᱨ ᱩᱞᱟᱹᱣ ᱟᱨ ᱯᱚᱦᱟ ᱨᱚᱦᱚᱭ ᱨᱮᱢᱟ ᱛᱤᱱᱟᱹᱜ ᱨᱟᱣᱡᱷᱟᱹᱣ, ᱠᱷᱟᱹᱯᱟᱹᱨᱤ ᱫᱤᱥᱚᱢ ᱞᱮᱠᱟ᱾ ᱥᱳᱱᱟ ᱟᱯᱟᱛ ᱟᱨᱦᱚᱸ ᱚᱠᱚᱭ ᱠᱚᱪᱚ ᱛᱤᱱᱟᱹᱜ ᱫᱷᱟᱣ ᱪᱚᱠᱚ ᱨᱩᱣᱟᱹᱲ ᱵᱟᱲᱟ ᱦᱚᱪᱚᱭ ᱞᱮᱱᱟ᱾ ᱪᱮᱫ ᱮᱢ ᱢᱮᱱᱟ, ᱱᱮᱛᱟᱨ ᱫᱚ ᱦᱟᱺᱰᱤ ᱴᱩᱠᱩᱡ, ᱵᱷᱩᱡᱽ ᱫᱟᱠᱟ ᱠᱚ ᱨᱮᱦᱚᱸ ᱦᱚᱲ ᱠᱚ ᱫᱚᱞ ᱵᱮᱫᱚᱞᱚᱜ ᱠᱟᱱᱟ᱾ ᱥᱮᱫᱟᱭᱟᱜ ᱞᱮᱠᱟ ᱫᱚ ᱚᱦᱚᱢ ᱵᱩᱡᱽ ᱠᱮᱜᱼᱟ ᱡᱮ ᱥᱩᱨ ᱞᱮᱠᱷᱟᱱ ᱜᱮ ᱢᱤᱫ ᱯᱷᱩᱲᱩᱜ ᱵᱟᱝᱠᱷᱟᱱ ᱥᱟᱠᱟᱢ ᱯᱚᱴᱚᱢ ᱫᱚ ᱧᱟᱢᱚᱜ ᱜᱮᱭᱟ ᱢᱮᱱᱛᱮ᱾ ᱛᱚ ᱩᱱ ᱚᱠᱛᱚ ᱡᱟᱦᱟᱸ ᱫᱚ ᱛᱟᱦᱮᱸ ᱠᱟᱱᱟ ᱡᱮ ᱢᱤᱫᱴᱟᱝ ᱚᱱᱠᱟᱱᱟᱜ ᱥᱚᱢᱚᱭ ᱥᱮ ᱯᱚᱨᱤᱥᱛᱷᱤᱛᱤ ᱚᱱᱠᱟ ᱦᱩᱭ ᱠᱟᱱᱟ, ᱡᱟᱦᱟᱸ ᱫᱚ ᱢᱤᱫᱴᱟᱝ ᱚᱲᱟᱜ ᱨᱮ ᱡᱟᱦᱟᱱᱟᱜ ᱢᱤᱫᱴᱟᱝ ᱵᱟᱯᱞᱟ, ᱵᱩᱡᱽᱱᱟ, ᱱᱚᱝᱠᱟᱱᱟᱜ ᱡᱟᱦᱟᱸ ᱢᱤᱫᱴᱟᱝ ᱦᱩᱭ ᱞᱮᱱᱠᱷᱟᱱ ᱠᱤᱱᱛᱩ ᱩᱱᱠᱩ ᱴᱷᱮᱱ ᱢᱟᱱᱮ ᱫᱩᱲᱩᱵ ᱥᱩᱨ ᱞᱮᱱᱠᱷᱟᱱ ᱡᱟᱦᱟᱸ ᱫᱚ ᱚᱱᱟ ᱧᱟᱢᱚᱜᱼᱟ, ᱠᱤᱱᱛᱩ ᱚᱱᱟ ᱦᱚᱸ ᱵᱟᱝ ᱧᱟᱢᱚᱜ ᱠᱟᱱᱟ, ᱡᱟᱦᱟᱸ ᱫᱚ ᱚᱸᱰᱮ ᱵᱟᱪᱷᱟᱣ ᱵᱟᱪᱷᱟᱣ ᱛᱮ ᱦᱚᱲ ᱥᱮ ᱟᱠᱚᱨᱮᱱ ᱩᱯᱨᱩᱢ ᱩᱯᱨᱩᱢ ᱦᱚᱲ ᱠᱚ ᱠᱤᱱᱛᱩ ᱚᱱᱟ ᱠᱚᱨᱮ ᱦᱚᱸ ᱠᱤᱱ ᱪᱤᱠᱟᱹᱜᱼᱟ, ᱫᱚᱞ ᱵᱮᱫᱚᱞ ᱥᱮ ᱚᱱᱠᱟ ᱠᱚ ᱫᱚᱞ ᱟᱛᱮᱫ ᱠᱚ ᱢᱮᱱᱟᱜ ᱟᱠᱟᱫ ᱠᱚ ᱥᱮ ᱚᱱᱠᱟ ᱠᱚ ᱠᱟᱹᱢᱤ ᱠᱟᱱᱟ᱾ ᱥᱮ ᱡᱷᱚᱛᱚ ᱦᱚᱲ ᱫᱚ ᱠᱤᱱᱛᱩ ᱡᱟᱦᱟᱸ ᱫᱚ ᱵᱟᱝ ᱠᱚ ᱮᱢᱟ ᱠᱚ ᱠᱟᱱᱟ᱾ ᱠᱟᱹᱴᱤᱡ ᱜᱤᱫᱽᱨᱟᱹ ᱦᱚᱛᱮᱡ ᱛᱮ ᱜᱟᱛᱮ ᱠᱚ ᱥᱟᱶᱛᱮ ᱚᱱᱟ ᱜᱟᱸᱰᱮ ᱵᱩᱨᱩ ᱠᱷᱚᱱ ᱦᱚᱸ ᱥᱟᱦᱟᱱ ᱵᱟᱭ ᱟᱹᱜᱩ ᱫᱟᱲᱮᱭᱟᱜ ᱠᱟᱱᱟ᱾ ᱡᱟᱦᱟᱸ ᱫᱚ ᱢᱤᱫᱴᱟᱝ ᱜᱤᱫᱽᱨᱟᱹ ᱠᱷᱟᱹᱛᱤᱨ ᱛᱮ ᱡᱟᱦᱟᱸ ᱫᱚ ᱵᱚᱞᱛᱮ ᱥᱟᱦᱟᱱ ᱚᱱᱟ ᱦᱚᱸ ᱵᱟᱭ ᱟᱹᱜᱩ ᱫᱟᱲᱮᱭᱟᱜ ᱠᱟᱱᱟ᱾ ᱮᱥᱠᱟᱨ ᱦᱚᱸ ᱚᱠᱟᱨᱮᱭ ᱥᱮᱱᱚᱜᱼᱟ ᱟᱨ ᱨᱟᱭᱠᱟ ᱰᱟᱹᱰᱤᱡ, ᱦᱮᱸ, ᱢᱟᱨᱟᱝ ᱫᱟᱱᱟᱝ ᱦᱮᱸᱥᱟᱜ ᱵᱮᱲᱟ, ᱡᱷᱚᱲᱟ ᱦᱟᱯᱟ ᱵᱤᱨ ᱜᱟᱰᱟ, ᱨᱟᱢᱜᱚᱲ ᱠᱚᱪᱟ ᱠᱮᱨᱢᱟ ᱦᱟᱹᱛᱤᱭᱟ ᱦᱩᱢᱫᱩᱢᱤ᱾ ᱵᱤᱨ ᱫᱷᱟᱨᱮ ᱠᱚ ᱨᱮᱭᱟᱜ ᱟᱵᱟᱫ ᱨᱮᱢᱟ ᱛᱟᱨᱟᱥᱤᱧ ᱠᱷᱚᱱ ᱠᱚ ᱟᱬᱜᱚᱱ ᱠᱟᱱ ᱧᱩᱦᱩᱢ ᱫᱟᱹᱲᱩᱢ, ᱦᱮᱸ, ᱥᱚᱢᱚᱭ ᱨᱮᱭᱟᱜ ᱞᱤᱨᱚᱱ ᱨᱮᱭᱟᱜ ᱵᱮᱵᱟᱠ ᱠᱷᱟᱛ ᱜᱮ ᱠᱚ ᱟᱨᱚᱱ ᱪᱟᱵᱟᱭᱮᱱᱟ᱾ ᱟᱨ ᱟᱫᱟᱭᱚᱜ ᱠᱟᱱᱛᱮ ᱟᱵᱟᱫ ᱜᱮᱠᱚ ᱵᱚᱨᱠᱷᱟᱥ ᱮᱱᱟ᱾ ᱥᱩᱨ ᱫᱤᱱ ᱜᱮ ᱥᱩᱨ ᱫᱤᱱ ᱜᱮ ᱯᱟᱴᱩᱵ ᱱᱟᱞᱟ ᱪᱮᱛᱟᱱ ᱛᱟᱨᱟᱥᱤᱧ ᱵᱮᱨ ᱵᱚᱞᱚ ᱛᱚᱨᱟ ᱢᱟᱹᱴᱷᱩᱣᱟᱹ ᱮᱨᱟᱭ ᱜᱚᱡ ᱚᱪᱚᱭᱮᱱᱟ ᱦᱟᱹᱛᱤ ᱴᱷᱮᱱ᱾ ᱥᱚᱱᱟ ᱟᱯᱟᱛ ᱠᱟᱹᱢᱤ ᱵᱟᱭ ᱧᱟᱢ ᱦᱤᱞᱳᱜ ᱫᱚ ᱜᱤᱫᱽᱨᱟᱹ ᱦᱚᱨᱦᱚ ᱦᱟᱛᱟᱲ ᱠᱤᱱᱛᱮ ᱥᱟᱦᱟᱱ ᱟᱹᱜᱩᱭ ᱟᱨ ᱢᱟᱸᱡᱟᱱᱮ ᱵᱮᱨ ᱫᱚ ᱵᱟᱸᱫᱳᱣᱟᱱ ᱪᱚᱠ ᱵᱟᱡᱟᱨ ᱟᱹᱠᱷᱨᱤᱧᱮ ᱤᱫᱤᱭᱟ᱾ ᱠᱤᱨᱤᱧ ᱦᱚᱸ ᱟᱨ ᱵᱟᱛᱟᱨ ᱠᱚ ᱠᱚᱭᱚᱜ ᱠᱟᱜᱼᱟ, ᱧᱩᱦᱩᱢ ᱧᱩᱦᱩᱢ ᱟᱹᱱᱤᱡ ᱠᱚ ᱛᱮᱸᱜᱚᱱᱟ ᱠᱤᱨᱤᱧ ᱞᱟᱹᱜᱤᱫ᱾ ᱩᱱ ᱫᱚᱢ ᱪᱤᱠᱟᱹᱭᱟ? ᱵᱷᱟᱝ ᱢᱟᱲᱟᱝ ᱠᱚᱢ ᱡᱷᱚᱢ ᱛᱮ ᱴᱟᱠᱟ 5 ᱥᱤᱠᱟᱹ ᱜᱟᱱ ᱛᱮ ᱵᱚᱡᱷᱟ ᱟᱹᱠᱷᱨᱤᱧ ᱦᱚᱴᱚ ᱠᱟᱜ ᱦᱩᱭᱩᱜᱼᱟ᱾ ᱡᱟᱦᱟᱸ ᱫᱚ ᱱᱚᱰᱮ ᱢᱤᱫᱴᱟᱝ ᱧᱮᱞᱚᱜ ᱠᱟᱱᱟ ᱡᱮ ᱩᱱ ᱚᱠᱛᱚ ᱡᱟᱦᱟᱸ ᱩᱱᱠᱩᱣᱟᱜ ᱡᱟᱦᱟᱸ ᱫᱚ ᱵᱟᱱᱫᱩᱣᱟᱱ ᱨᱮ ᱡᱟᱦᱟᱸ ᱫᱚ ᱱᱚᱰᱮ ᱪᱤᱛᱟᱹᱨ ᱧᱮᱞᱚᱜ ᱠᱟᱱᱟ ᱡᱮ ᱱᱚᱰᱮ ᱚᱠᱟ ᱞᱮᱠᱟᱱᱟᱜ ᱠᱟᱛᱷᱟᱭ ᱞᱟᱹᱭᱮᱫ ᱠᱟᱱᱟ, ᱵᱟᱱᱫᱩᱣᱟᱱ ᱪᱚᱠ ᱨᱮ ᱵᱟᱡᱟᱨ ᱪᱤᱠᱟᱹ ᱥᱟᱦᱟᱱ ᱠᱤᱨᱤᱧ ᱟᱹᱠᱷᱨᱤᱧ ᱠᱟᱛᱮ ᱨᱮᱦᱚᱸ ᱠᱤᱱᱛᱩ ᱡᱟᱦᱟᱸ ᱫᱚ ᱢᱤᱫᱴᱟᱝ ᱯᱚᱭᱥᱟ ᱠᱚ ᱧᱟᱢᱮᱫ ᱛᱟᱦᱮᱸ ᱠᱟᱱᱟ, ᱡᱟᱦᱟᱸ ᱫᱚ ᱱᱚᱰᱮ ᱞᱟᱹᱭᱫᱟᱭ ᱴᱟᱠᱟ 5 ᱥᱤᱠᱟᱹ ᱜᱟᱱ ᱛᱮ᱾ ᱛᱟᱦᱞᱮ ᱚᱠᱟ ᱡᱩᱜᱽ ᱨᱮᱱᱟᱜ ᱡᱟᱦᱟᱸ ᱠᱟᱹᱦᱱᱤ ᱠᱟᱱᱟ, ᱱᱚᱰᱮ ᱧᱮᱞᱚᱜ ᱠᱟᱱᱟ ᱡᱮ ᱥᱤᱠᱟᱹ ᱴᱟᱠᱟ ᱨᱮᱱᱟᱜ ᱡᱟᱦᱟᱸ ᱵᱮᱵᱚᱦᱟᱨ ᱯᱨᱚᱪᱚᱞᱚᱱ ᱛᱟᱦᱮᱸ ᱠᱟᱱᱟ, ᱮᱵᱚᱝ ᱩᱱᱫᱚ ᱚᱱᱟᱜᱮ ᱟᱹᱰᱤ ᱟᱛᱷᱟᱢ ᱴᱟᱠᱟ, ᱮᱵᱚᱝ ᱚᱱᱟᱛᱮ ᱟᱹᱰᱤ ᱨᱚᱠᱚᱢ ᱥᱮ ᱟᱹᱰᱤ ᱟᱭᱢᱟ ᱡᱤᱱᱤᱥ ᱡᱟᱦᱟᱱᱟᱜ ᱜᱮᱢ ᱦᱟᱛᱟᱣ ᱛᱮ ᱟᱹᱰᱤ ᱡᱟᱹᱥᱛᱤ ᱦᱩᱭᱩᱜ ᱠᱟᱱ ᱛᱟᱦᱮᱸ ᱠᱟᱱᱟ, ᱦᱮᱸ ᱥᱮ᱾ ᱮᱵᱚᱝ ᱡᱟᱦᱟᱸ ᱫᱚ ᱩᱱᱠᱩ ᱥᱟᱦᱟᱱ ᱟᱹᱠᱷᱨᱤᱧ ᱠᱟᱛᱮᱫ ᱦᱚᱸ ᱢᱤᱫᱴᱟᱝ ᱡᱤᱵᱤᱠᱟ ᱱᱤᱨᱵᱟᱦᱚ, ᱵᱤᱨ ᱠᱷᱚᱱ ᱥᱟᱦᱟᱱ ᱠᱚ ᱢᱟᱜ ᱤᱫᱤ ᱛᱟᱦᱮᱸᱫ ᱮᱵᱚᱝ ᱵᱟᱡᱟᱨ ᱛᱮ᱾ ᱟᱨ ᱪᱮᱫᱟᱜ ᱵᱟᱠᱚ ᱪᱟᱞᱟᱜ ᱛᱮ ᱥᱟᱱᱟᱢ ᱠᱚ ᱡᱚᱛᱚ ᱦᱚᱲ ᱫᱚ ᱵᱤᱨ ᱛᱮ, ᱡᱟᱦᱟᱸ ᱫᱚ ᱢᱤᱫᱴᱟᱝ ᱦᱟᱹᱛᱤ, ᱚᱱᱠᱟᱱᱟᱜ ᱡᱤᱵᱽ ᱡᱤᱭᱟᱹᱞᱤ ᱠᱚᱣᱟᱜ ᱵᱚᱛᱚᱨ ᱛᱮ, ᱥᱮ ᱡᱟᱦᱟᱸ ᱫᱚ ᱱᱚᱰᱮ ᱞᱟᱹᱭᱮᱫ ᱠᱟᱱᱟᱭ ᱡᱮ ᱢᱤᱫᱴᱟᱝ ᱢᱟᱹᱫᱷᱩ ᱮᱨᱟ ᱠᱚ ᱪᱤᱠᱟᱹ ᱞᱮᱫᱟ, ᱜᱚᱡ ᱦᱚᱪᱚ ᱞᱮᱱᱟᱭ ᱦᱟᱹᱛᱤ ᱴᱷᱮᱱ, ᱦᱮᱸ ᱥᱮ, ᱵᱚᱛᱚᱨ ᱛᱮ᱾ ᱛᱟᱦᱚᱞᱮ ᱚᱱᱠᱟ, ᱟᱨ ᱱᱩᱠᱩ ᱫᱚ ᱡᱟᱦᱟᱸ ᱫᱚ ᱢᱤᱫᱴᱟᱝ ᱡᱤᱣᱤ ᱵᱚᱛᱚᱨ ᱥᱮ ᱫᱮᱭᱟ, ᱡᱟᱦᱟᱸ ᱫᱚ ᱢᱤᱫᱴᱟᱝ ᱟᱠᱚᱣᱟᱜ ᱡᱚᱢᱟᱜ ᱧᱩᱣᱟᱜ ᱡᱚᱴᱟᱣ ᱞᱟᱹᱜᱤᱫ ᱛᱮ ᱡᱟᱦᱟᱸ ᱫᱚ ᱡᱤᱣᱤ ᱵᱚᱛᱚᱨ ᱠᱟᱛᱮ ᱨᱮᱦᱚᱸ ᱡᱟᱦᱟᱸ ᱫᱚ ᱥᱟᱦᱟᱱ ᱠᱚ ᱵᱤᱨ ᱠᱷᱚᱱ ᱢᱟᱜ ᱟᱹᱜᱩ ᱠᱟᱛᱮ ᱵᱟᱡᱟᱨ ᱛᱮᱠᱚ ᱟᱹᱠᱷᱨᱤᱧᱟ᱾ ᱮᱵᱚᱝ ᱚᱸᱰᱮ ᱡᱟᱦᱟᱸ ᱫᱚ ᱪᱤᱠᱟᱹᱜ ᱠᱟᱱᱟ, ᱟᱹᱰᱤ ᱜᱷᱟᱹᱲᱤᱡ ᱫᱩᱲᱩᱵ ᱠᱚᱜ ᱢᱮ ᱥᱮ ᱟᱹᱰᱤ, ᱮᱵᱚᱝ ᱯᱚᱨᱚᱵᱚᱨᱛᱤ ᱠᱚᱨᱮ ᱢᱩᱪᱟᱹᱫ ᱨᱮ ᱡᱟᱦᱟᱸ ᱫᱚ ᱧᱮᱞᱚᱜ ᱠᱟᱱᱟ ᱠᱚᱢ ᱡᱚᱢ ᱫᱟᱢ ᱛᱮᱦᱚᱸ ᱪᱮ ᱮᱢ ᱦᱚᱴᱚ ᱠᱟᱜ ᱦᱩᱭᱩᱜ ᱛᱟᱢᱟ, ᱦᱮᱸ ᱥᱮ᱾ ᱡᱚᱱᱰᱨᱟ ᱡᱚ ᱩᱰᱤᱡ ᱟᱨ ᱵᱩᱞᱩᱝ 2 ᱴᱷᱤᱝᱠᱩ ᱜᱟᱱ ᱪᱩᱨᱢᱟᱨ ᱥᱚᱭᱫᱟ ᱠᱟᱛᱮᱫ ᱨᱩᱣᱟᱹᱲ ᱦᱚᱫᱚᱜ ᱦᱩᱭᱩᱜᱼᱟ᱾ ᱱᱚᱝᱠᱟ ᱨᱮᱜᱮ ᱦᱟᱹᱛᱤ ᱵᱚᱛᱚᱨ, ᱫᱟᱜ ᱡᱟᱹᱯᱩᱫ ᱫᱤᱱ ᱨᱤᱢᱤᱞ ᱧᱩᱛ ᱫᱚ ᱟᱨᱜᱮ ᱵᱚᱛᱚᱨ᱾ ᱛᱟᱦᱚᱞᱮ ᱦᱚᱸᱜᱼᱚᱭ ᱢᱤᱫᱴᱟᱝ ᱡᱟᱦᱟᱸ ᱯᱚᱨᱤᱥᱛᱷᱤᱛᱤ ᱧᱮᱞᱚᱜ ᱠᱟᱱᱟ ᱡᱮ ᱥᱮᱫᱟᱭᱟᱜ ᱚᱠᱟ ᱞᱮᱠᱟᱱ ᱚᱵᱚᱥᱛᱷᱟ ᱥᱮ ᱯᱚᱨᱤᱥᱛᱷᱤᱛᱤ ᱥᱮ ᱩᱱ ᱚᱠᱛᱚ ᱨᱮᱱᱟᱜ ᱡᱟᱦᱟᱸ ᱪᱤᱛᱟᱹᱨ ᱱᱚᱰᱮ ᱱᱚᱣᱟ ᱠᱟᱹᱦᱱᱤ ᱛᱟᱞᱟ ᱛᱮᱵᱚᱱ ᱧᱮᱞ ᱫᱟᱲᱮᱭᱟᱜ ᱠᱟᱱᱟ, ᱡᱟᱦᱟᱸ ᱫᱚ ᱩᱱ ᱚᱠᱛᱚ ᱦᱚᱲ ᱠᱚ ᱥᱮ ᱪᱤᱠᱟᱹ ᱡᱮ ᱡᱚᱱᱰᱨᱟ ᱜᱩᱦᱩᱢ ᱞᱮᱴᱚ ᱠᱟᱛᱮᱫ ᱥᱮ ᱮᱵᱚᱝ ᱡᱟᱦᱟᱸ ᱫᱚ ᱚᱱᱠᱟ ᱵᱷᱟᱵᱽᱛᱮ ᱡᱤᱭᱚᱱ ᱠᱷᱟᱸᱰᱟᱣ ᱞᱮᱫ ᱛᱟᱦᱮᱸ ᱠᱟᱱᱟ ᱠᱚ, ᱦᱮᱸ ᱥᱮ᱾ ᱛᱟᱨᱯᱚᱨᱮ ᱫᱚᱥᱟᱨ ᱦᱤᱞᱳᱜ ᱡᱟᱦᱟᱸ ᱱᱚᱰᱮ ᱧᱮᱞᱚᱜ ᱠᱟᱱᱟ ᱡᱮ ᱫᱚᱥᱟᱨ ᱦᱤᱞᱳᱜ ᱦᱚᱸ ᱵᱮᱨᱮᱫ ᱛᱚᱨᱟ ᱠᱷᱚᱱ ᱥᱚᱱᱟᱭ ᱯᱤᱛ ᱯᱤᱛ ᱵᱟᱲᱟᱭ ᱠᱟᱱᱟ ᱢᱟᱢᱟ ᱚᱲᱟᱜ ᱪᱟᱞᱟᱜ ᱨᱟᱹᱥᱠᱟᱹᱛᱮ, ᱦᱮᱸ, ᱵᱤᱴ ᱵᱤᱴ ᱮ ᱫᱟᱹᱲ ᱵᱟᱲᱟᱭ ᱠᱟᱱᱟ ᱠᱩᱞᱦᱤ ᱠᱚᱨᱮ, ᱪᱷᱟᱴᱠᱟ ᱠᱚᱨᱮ, ᱦᱮᱸ, ᱞᱟᱹᱴᱤᱡ ᱞᱟᱰᱣᱟᱨ ᱵᱟᱲᱟᱭ ᱠᱟᱱᱟ ᱠᱩᱥᱤᱛᱮ᱾ ᱟᱡ ᱥᱩᱨᱛᱮ ᱡᱟᱦᱟᱸᱭ ᱠᱚ ᱯᱟᱨᱚᱢᱚᱜ ᱠᱟᱱ ᱠᱷᱟᱱ ᱠᱩᱞᱤ ᱜᱚᱫ ᱠᱮᱫ ᱠᱚᱣᱟᱭ, ᱟᱭ ᱢᱟᱹᱭ ᱢᱮᱥᱮ ᱚᱠᱟᱛᱮ ᱪᱟᱞᱟᱜ ᱟᱞᱮ ᱛᱮᱦᱮᱧ, ᱦᱮᱸ ᱥᱮ? ᱛᱚ ᱚᱱᱟ ᱢᱚᱱᱮ ᱨᱮ ᱢᱤᱫᱴᱟᱝ ᱚᱱᱠᱟ ᱨᱟᱹᱥᱠᱟᱹ, ᱡᱮᱦᱮᱛᱩ ᱟᱡ ᱟᱭᱳ ᱥᱮ ᱮᱸᱜᱟᱛᱮ ᱢᱮᱱ ᱠᱟᱣᱫᱮᱭᱟ ᱡᱮ ᱜᱟᱯᱟ ᱫᱚ ᱢᱟᱢᱟ ᱚᱲᱟᱜ ᱵᱚᱱ ᱪᱟᱞᱟᱜᱼᱟ, ᱥᱮ ᱪᱟᱞᱟᱣ ᱞᱮᱠᱷᱟᱱ ᱡᱟᱦᱟᱸ ᱨᱟᱹᱥᱠᱟᱹ ᱮᱵᱚᱝ ᱡᱟᱦᱟᱸ ᱫᱚ ᱚᱸᱰᱮ ᱟᱡ ᱢᱚᱱᱮᱨᱮ ᱚᱱᱠᱟᱱᱟᱜ ᱡᱟᱦᱟᱸᱭ ᱩᱭᱦᱟᱹᱨ ᱵᱷᱟᱵᱽᱱᱟ ᱟᱠᱟᱫᱟ ᱡᱮ ᱚᱸᱰᱮ ᱫᱚ ᱞᱟᱡ ᱵᱤᱭᱳᱜ ᱡᱚᱢ ᱧᱩ ᱧᱟᱢᱚᱜᱼᱟ ᱮᱵᱚᱝ ᱛᱚᱣᱟ ᱫᱟᱠᱟ ᱠᱚ ᱡᱚᱢ ᱧᱟᱢᱚᱜᱼᱟ, ᱦᱮᱸ ᱥᱮ? ᱟᱡ ᱟᱥᱨᱟ ᱢᱤᱫ ᱜᱤᱫᱽᱨᱟᱹ ᱫᱚᱭ ᱞᱟᱹᱭ ᱨᱩᱣᱟᱹᱲ ᱟᱫᱮᱭᱟ ᱦᱟᱥᱟ ᱠᱟᱹᱢᱤ᱾ ᱦᱤ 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 ᱞᱟᱸᱫᱟ ᱠᱟᱛᱮᱭ ᱥᱚᱱᱟᱭ ᱨᱚᱲ ᱨᱩᱣᱟᱹᱲ ᱠᱮᱫᱟ, ᱦᱤᱴᱩ ᱨᱮ ᱵᱟᱭ ᱞᱟᱹᱭ ᱫᱟᱲᱮᱭᱟᱫᱟ ᱭᱟ, ᱟᱞᱮ ᱢᱟ ᱢᱟᱢᱟ ᱚᱲᱟᱜ ᱞᱮ ᱪᱟᱞᱟᱜᱼᱟ, ᱦᱮᱸᱥᱮ? ᱚᱱᱟᱛᱮ ᱜᱷᱟᱹᱲᱤ ᱜᱷᱟᱹᱲᱤ ᱟᱡ ᱟᱭᱳ ᱴᱷᱮᱱ ᱦᱚᱸᱭ ᱫᱟᱹᱲ ᱤᱫᱤᱭᱮᱫᱟ ᱟᱨ ᱠᱩᱞᱤᱭᱮ ᱠᱟᱱᱟ, ᱮᱛᱮ ᱜᱚ, ᱛᱤᱨᱮ ᱢᱟᱢᱟ ᱚᱲᱟᱜ ᱵᱚᱱ ᱪᱟᱞᱟᱜᱼᱟ? ᱱᱤᱛ ᱜᱮ ᱦᱟᱸᱜ ᱥᱚᱱᱟ, ᱡᱚᱜ ᱨᱟᱪᱟ ᱥᱟᱹᱛ ᱠᱟᱛᱮ ᱛᱩᱯᱩ ᱵᱟᱹᱥᱭᱟᱹᱢ ᱵᱟᱲᱟ ᱠᱟᱛᱮ ᱵᱚᱱ ᱪᱟᱞᱟᱜᱼᱟ, ᱟᱨ ᱞᱟᱹᱭ ᱟᱫᱮᱭᱟᱭ᱾ ᱢᱟᱢᱟ ᱚᱲᱟᱜ ᱧᱩᱢ ᱞᱮᱠᱷᱟᱱ ᱚᱠᱚᱭᱴᱟᱜ ᱜᱤᱫᱽᱨᱟᱹ ᱫᱚ ᱪᱟᱞᱟᱜ ᱵᱟᱭ ᱨᱟᱹᱥᱠᱟᱹᱜᱼᱟ? ᱜᱤᱫᱽᱨᱟᱹ ᱮᱸᱜᱟᱛ ᱠᱚ ᱦᱚᱸ ᱟᱯᱟᱵᱟᱨᱮ ᱚᱲᱟᱜ ᱪᱟᱞᱟᱜ ᱫᱚ ᱛᱩᱞᱤᱠᱟᱱ ᱫᱚᱦᱚᱭᱮᱠᱟᱱ ᱞᱮᱠᱟ ᱠᱚ ᱟᱹᱭᱠᱟᱹᱣᱟ, ᱦᱮᱸᱥᱮ? ᱛᱚ ᱦᱮᱸ, ᱛᱚᱞ ᱯᱟᱹᱭᱞᱟᱹ ᱚᱲᱟᱜ ᱥᱚᱝᱥᱟᱨ ᱟᱯᱱᱟᱨ ᱛᱤᱨᱮ ᱯᱟᱲᱟᱣ ᱠᱚᱜ, ᱦᱮᱸ, ᱯᱟᱲᱟᱣ ᱠᱚᱜ ᱨᱮᱦᱚᱸ ᱠᱟᱹᱢᱤ ᱡᱤᱨᱟᱹᱣ ᱟᱸᱥ ᱟᱨ ᱜᱤᱫᱟᱹᱨ ᱫᱚ ᱥᱟᱹᱛ ᱟᱦᱞᱟᱫ ᱠᱟᱛᱮ ᱦᱤᱱᱟᱹ ᱱᱤᱭᱟᱹ ᱡᱚᱢ ᱞᱟᱥᱟᱲᱦᱮᱫ ᱪᱟᱞᱟᱜ ᱠᱚ ᱨᱟᱹᱥᱠᱟᱹᱜᱼᱟ᱾ ᱟᱯᱟᱵᱟᱨᱮ ᱨᱮ ᱟᱨ ᱢᱟᱢᱟ ᱚᱲᱟᱜ ᱵᱟᱝ ᱟᱱ ᱠᱚᱫᱚ ᱠᱚ ᱪᱤᱠᱟᱹᱭᱟ ᱪᱮᱫ ᱡᱮ ᱥᱟᱫ ᱟᱦᱞᱟᱫ, ᱦᱮᱸ, ᱵᱟᱝᱠᱚ ᱵᱩᱡᱷᱟᱹᱣ ᱧᱟᱢᱟ᱾ ᱦᱟᱱᱦᱟᱨ ᱦᱚᱧᱦᱟᱨ ᱚᱲᱟᱜ ᱨᱮ ᱫᱚ ᱰᱚᱠᱚᱭ ᱰᱚᱠᱚᱭ ᱠᱟᱹᱢᱤ ᱵᱷᱮᱫ ᱨᱮᱠᱚ ᱛᱟᱦᱮᱱᱟ᱾ ᱯᱚᱨᱚᱵᱽ ᱯᱤᱦᱟᱹ ᱨᱳᱵᱵᱟᱨ ᱨᱮᱦᱚᱸ ᱪᱟᱹᱠᱨᱤᱭᱟᱱ ᱠᱚᱫᱚ ᱪᱷᱩᱴᱤ ᱠᱟᱱ ᱠᱚ ᱧᱟᱢᱟ᱾ ᱚᱲᱟᱜ ᱜᱚᱢᱠᱮ ᱠᱚᱣᱟᱜ ᱫᱚ ᱚᱱᱟ ᱫᱚ ᱵᱟᱹᱱᱩᱜᱼᱟ᱾ ᱮᱵᱚᱝ ᱡᱟᱦᱟᱸ ᱫᱚ ᱢᱤᱫᱴᱟᱝ ᱪᱤᱛᱟᱹᱨ ᱡᱟᱦᱟᱸᱭ ᱞᱟᱹᱭᱮᱫ ᱠᱟᱱᱟ, ᱥᱚᱱᱟ ᱮᱸᱜᱟᱛ ᱱᱚᱝᱠᱟᱭ ᱩᱭᱦᱟᱹᱨ ᱵᱷᱟᱵᱽᱱᱟᱭᱮᱫ ᱠᱟᱱᱟ, ᱡᱟᱦᱟᱸ ᱫᱚ ᱡᱮ ᱱᱚᱰᱮ ᱟᱭᱳ ᱵᱟᱵᱟ ᱟᱯᱟᱛ ᱥᱮᱱ ᱞᱮᱱᱠᱷᱟᱱ ᱟᱯᱟᱵᱟᱨᱮ ᱚᱲᱟᱜ ᱫᱚ ᱚᱸᱰᱮ ᱫᱚ ᱠᱤᱱᱛᱩ ᱡᱟᱦᱟᱸ ᱫᱚ ᱡᱟᱶᱟᱭ ᱚᱲᱟᱜ ᱨᱮ ᱡᱟᱦᱟᱸ ᱞᱮᱠᱟᱭ ᱠᱟᱹᱢᱤ ᱠᱟᱱ ᱛᱟᱦᱮᱸ ᱠᱟᱱᱟ, ᱛᱚ ᱚᱸᱰᱮ ᱫᱚ ᱦᱚᱭᱛᱳ ᱠᱤᱪᱷᱩ ᱱᱤᱥᱛᱟᱹᱨᱮ ᱧᱟᱢᱟ ᱮᱵᱚᱝ ᱚᱸᱰᱮ ᱫᱚ ᱵᱟᱝ ᱠᱟᱹᱢᱤ ᱦᱩᱭᱩᱜ ᱛᱟᱭᱟ ᱚᱱᱠᱟ ᱫᱚ, ᱦᱮᱸᱥᱮ? ᱛᱚ ᱛᱚ ᱮᱵᱚᱝ ᱡᱟᱦᱟᱸ ᱫᱚ ᱚᱸᱰᱮ ᱜᱤᱫᱽᱨᱟᱹ ᱯᱤᱫᱟᱹᱨ ᱠᱚᱣᱟᱜ ᱡᱟᱦᱟᱸ ᱫᱚ ᱢᱤᱫᱴᱟᱝ ᱚᱸᱰᱮ ᱪᱟᱞᱟᱣ ᱠᱟᱛᱮ ᱡᱟᱦᱟᱸ ᱢᱤᱫᱴᱟᱝ ᱨᱟᱹᱥᱠᱟᱹ ᱥᱮ ᱥᱟᱫ ᱟᱦᱞᱟᱫ ᱛᱟᱦᱮᱱ ᱛᱟᱠᱚᱣᱟ, ᱚᱱᱟ ᱞᱮᱠᱟᱛᱮ ᱱᱚᱰᱮ ᱚᱱᱟ ᱦᱚᱸᱭ ᱞᱟᱹᱭᱮᱫ ᱠᱟᱱᱟ ᱥᱮ ᱚᱱᱟ ᱦᱚᱸ ᱵᱟᱰᱟᱭ ᱧᱟᱢᱚᱜ ᱠᱟᱱᱟ᱾ ᱪᱟᱞᱟᱜ ᱨᱮᱭᱟᱜ ᱫᱚ ᱵᱟᱝ ᱛᱟᱦᱮᱸ ᱠᱟᱱ ᱨᱮᱦᱚᱸ ᱜᱤᱫᱽᱨᱟᱹᱣᱟᱜ ᱥᱟᱫ ᱟᱨ ᱨᱟᱹᱥᱠᱟᱹ ᱛᱮ ᱪᱟᱞᱟᱜ ᱜᱮ ᱜᱚᱴᱟ ᱦᱩᱭᱱᱟ᱾ ᱦᱮᱸ, ᱡᱟᱹᱨᱩᱲ ᱞᱟᱹᱠᱛᱤ ᱞᱮᱠᱟ ᱛᱮᱫᱚ ᱪᱮᱫ ᱞᱮᱫᱟᱭ ᱫᱚ ᱢᱤᱢᱤᱫ ᱜᱷᱟᱹᱲᱤᱡ ᱢᱤᱢᱤᱫ ᱫᱟᱹᱲ ᱫᱚ ᱦᱤᱨᱤ ᱯᱷᱤᱨᱤ ᱵᱟᱲᱟ ᱟᱠᱟᱱ ᱨᱮᱦᱚᱸ, ᱱᱩᱱᱫᱤᱱ ᱵᱟᱦᱟ ᱥᱚᱦᱨᱟᱭ ᱫᱚ ᱵᱟᱨ ᱯᱮ ᱥᱮᱨᱢᱟ ᱵᱟᱝ ᱠᱚ ᱥᱮᱱ ᱟᱠᱟᱱᱟ᱾ ᱦᱮᱸᱥᱮ? ᱮᱱᱛᱮ ᱫᱤᱥᱚᱢ ᱨᱮᱜᱮ ᱦᱚᱲ ᱠᱚ ᱥᱟᱸᱜᱮ ᱟᱠᱟᱱᱟ, ᱟᱠᱟᱥ ᱦᱚᱸ ᱛᱚᱸᱜᱮ ᱟᱠᱟᱱᱟ, ᱦᱮᱸ, ᱟᱠᱟᱞ ᱦᱚᱸ ᱛᱚᱸᱜᱮ ᱟᱠᱟᱱᱟ᱾ ᱡᱟᱣ ᱞᱮᱠᱟ ᱟᱫᱚ ᱥᱟᱛ ᱦᱚᱸ ᱡᱷᱚᱛᱚ ᱦᱚᱲᱟᱜ ᱢᱟᱢᱟᱭ ᱚᱲᱟᱜ ᱵᱟᱹᱱᱩᱜᱼᱟ ᱱᱮᱛᱟᱨ ᱫᱚ᱾ ᱦᱮᱸᱥᱮ? ᱚᱠᱟᱨᱮᱱ ᱦᱚᱸ ᱛᱚ ᱢᱚᱬᱮ ᱛᱩᱨᱩᱭ ᱜᱚᱴᱮᱡ ᱠᱟᱛᱮᱫ ᱜᱤᱫᱟᱹᱨ ᱟᱨ ᱯᱤᱫᱟᱹᱨ ᱛᱟᱠᱚ, ᱩᱱᱠᱩ ᱠᱩᱲᱟᱹᱭ ᱫᱚ ᱩᱱᱠᱩ ᱠᱩᱲᱟᱹᱣ ᱠᱚ ᱛᱮᱜᱮ ᱛᱤᱢᱤᱧ ᱛᱷᱟᱨᱟᱛᱷᱩᱨᱤ ᱦᱟᱴ ᱯᱟᱛᱟ ᱠᱚᱨᱮ ᱠᱷᱟᱱ ᱜᱮ ᱟᱛᱳ ᱨᱮᱱ ᱦᱚᱲ ᱴᱷᱮᱱ ᱠᱚ ᱞᱟᱹᱭ ᱜᱚᱫᱟ, "ᱢᱟ ᱞᱟᱹᱭ ᱟᱠᱚ ᱯᱮ, ᱟᱞᱮᱨᱮᱱ ᱦᱚᱸ ᱱᱮᱥ ᱫᱚ ᱡᱟᱹᱱᱤᱡ ᱵᱟᱝᱞᱮ ᱵᱚᱸᱜᱟ ᱵᱩᱨᱩᱜᱼᱟ, ᱵᱟᱝᱞᱮ ᱥᱟᱵ ᱥᱩᱨ ᱫᱟᱲᱮᱭᱟᱫᱟ ᱵᱚᱸᱜᱟ ᱵᱩᱨᱩ ᱛᱮᱭᱟᱜ", ᱦᱮᱸᱥᱮ? ᱡᱟᱦᱟᱸ ᱫᱚ ᱢᱤᱫᱴᱟᱝ ᱚᱱᱠᱟᱱᱟᱜ ᱟᱠᱟᱞ ᱯᱚᱨᱤᱥᱛᱷᱤᱛᱤ, ᱡᱟᱦᱟᱸ ᱫᱚ ᱵᱚᱪᱷᱚᱨ ᱯᱚᱨ ᱵᱚᱪᱷᱚᱨ ᱪᱤᱠᱟᱹ ᱛᱚᱸᱜᱮ ᱟᱠᱟᱱ ᱞᱮᱠᱟᱛᱮ ᱱᱚᱰᱮ ᱵᱚᱱ ᱵᱟᱰᱟᱭ ᱫᱟᱲᱮᱭᱟᱜ ᱠᱟᱱᱟ᱾ ᱚᱱᱟ ᱞᱮᱠᱟᱛᱮ ᱡᱟᱦᱟᱸ ᱫᱚ ᱟᱵᱚᱣᱟᱜ ᱵᱚᱸᱜᱟ ᱵᱩᱨᱩ ᱯᱚᱨᱚᱵᱽ ᱯᱤᱦᱟᱹ ᱦᱚᱸ ᱠᱤᱱᱛᱩ ᱪᱤᱠᱟᱹ ᱵᱟᱝ ᱦᱩᱭ ᱥᱮ ᱚᱱᱠᱟᱱᱟᱜ ᱵᱟᱝ ᱠᱚ ᱡᱚᱜᱟᱲ ᱫᱟᱲᱮ ᱠᱟᱣᱫᱟ, ᱚᱱᱟ ᱞᱮᱠᱟᱛᱮ ᱵᱟᱝ ᱠᱚ ᱪᱤᱠᱟᱹ ᱟᱠᱟᱫᱟ, ᱵᱟᱠᱚ ᱯᱚᱨᱚᱵᱽ ᱯᱟᱹᱞ ᱟᱠᱟᱱᱟ᱾ ᱵᱟᱹᱥᱭᱟᱹᱢ ᱵᱟᱲᱟ ᱠᱟᱛᱮᱫ ᱟᱫᱚ ᱡᱟᱦᱟᱸ ᱞᱮᱠᱟ ᱵᱟᱹᱥᱭᱟᱹᱢ ᱵᱟᱲᱟ ᱠᱟᱛᱮᱫ ᱟᱫᱚ ᱠᱚ ᱥᱟᱹᱛ ᱥᱟᱯᱲᱟᱣ ᱮᱱᱟ᱾ ᱥᱚᱱᱟ ᱟᱯᱟᱛ ᱥᱟᱶ ᱢᱤᱫ ᱵᱟᱨ ᱚᱲᱟᱜ ᱥᱚᱝᱥᱟᱨ ᱨᱮᱭᱟᱜ ᱠᱟᱛᱷᱟ ᱞᱟᱹᱯᱟᱹᱭ ᱵᱟᱲᱟ ᱠᱟᱛᱮᱫ ᱠᱟᱹᱴᱤᱡ ᱜᱤᱫᱽᱨᱟᱹ ᱦᱮᱣ ᱠᱟᱛᱮᱫ ᱢᱚᱦᱰᱟ ᱮᱱᱟ ᱠᱚ ᱥᱚᱱᱟ ᱮᱸᱜᱟᱛ᱾ ᱥᱚᱱᱟ ᱫᱚ ᱞᱟᱦᱟ ᱞᱟᱦᱟᱛᱮᱭ ᱪᱤᱠᱟᱹ ᱞᱟᱦᱟ ᱛᱮᱫᱚ ᱩᱰᱩᱠ ᱟᱠᱟᱱᱟ, ᱦᱮᱸ, ᱪᱷᱟᱴᱠᱟ ᱫᱩᱣᱟᱹᱨ ᱨᱮ᱾ ᱪᱷᱟᱴᱠᱟ ᱫᱩᱣᱟᱹᱨ ᱨᱮ ᱪᱤᱠᱟᱹᱭ ᱫᱟᱭ? ᱫᱩᱣᱟᱹᱨ ᱨᱮ ᱰᱟᱹᱨᱭᱟᱹᱣ ᱟᱠᱟᱱ ᱠᱚ ᱢᱟᱢᱟ ᱚᱲᱟᱜ ᱛᱮ, ᱦᱮᱸ, ᱜᱤᱫᱽᱨᱟᱹᱣᱟᱜ ᱡᱷᱟᱯᱴᱮ ᱵᱮᱲᱟ ᱟᱹᱪᱩᱨ ᱟᱹᱱᱤᱡ ᱠᱚ ᱥᱮᱴᱮᱨ ᱠᱮᱫᱟ ᱵᱟᱱᱫᱩᱣᱟᱱ ᱵᱟᱡᱟᱨ, ᱦᱮᱸᱥᱮ᱾ ᱪᱚᱠ ᱨᱮ ᱫᱚ ᱱᱟᱱᱟ ᱦᱩᱱᱟᱹᱨ ᱫᱚᱠᱟᱱ, ᱞᱟᱹᱰᱩ, ᱠᱷᱚᱞᱟ, ᱵᱤᱥᱠᱩᱴ, ᱯᱟᱣᱨᱩᱴᱤ, ᱟᱯᱮᱞ, ᱞᱤᱪᱩ ᱵᱤᱞᱤ, ᱠᱟᱭᱨᱟ ᱮᱢᱟᱱ, ᱠᱟᱭᱨᱟ ᱵᱤᱞᱤ ᱠᱚᱫᱚ ᱠᱚ ᱚᱠᱟ ᱵᱟᱲᱟ ᱟᱠᱟᱫ, ᱜᱩᱲ ᱞᱟᱹᱰᱩ, ᱪᱤᱱᱤ ᱞᱟᱹᱰᱩ, ᱡᱷᱤᱞᱯᱤ ᱞᱟᱹᱰᱩ ᱠᱚ ᱪᱤᱠᱟᱹ ᱟᱞᱢᱟᱨᱤ ᱠᱚᱨᱮ ᱠᱚ ᱥᱟᱡᱟᱣ ᱫᱚᱦᱚ ᱟᱠᱟᱫᱟ᱾ ᱪᱷᱳᱞᱟ, ᱟᱛᱟ, ᱛᱤᱠᱤ, ᱦᱮᱸ, ᱯᱟᱣᱨᱩᱴᱤ ᱮᱢᱟᱱ ᱠᱚ ᱫᱚ ᱯᱟᱨᱠᱚᱢ ᱠᱚᱨᱮ ᱠᱚ ᱦᱟᱴ ᱟᱠᱟᱫᱟ᱾ ᱦᱮᱸ, ᱞᱮᱵᱩ, ᱟᱯᱮᱞ ᱠᱚᱫᱚ ᱯᱟᱴᱟ ᱠᱚᱨᱮ ᱠᱚ ᱥᱟᱡᱟᱣ ᱫᱚᱦᱚ ᱟᱠᱟᱫᱟ᱾ ᱡᱟᱦᱟᱸ ᱫᱚ ᱢᱤᱫᱴᱟᱝ ᱡᱟᱦᱟᱸ ᱪᱤᱛᱟᱹᱨ ᱧᱮᱞᱚᱜ ᱠᱟᱱᱟ, ᱮᱵᱚᱝ ᱚᱱᱟ ᱞᱮᱠᱟᱛᱮ ᱡᱟᱦᱟᱸ ᱫᱚ ᱱᱚᱰᱮ ᱥᱚᱱᱟ ᱠᱚ ᱟᱠᱚ ᱠᱚ ᱧᱮᱞᱮᱫ ᱠᱟᱱᱟ ᱵᱟᱱᱫᱩᱣᱟᱱ ᱵᱟᱡᱟᱨ ᱨᱮ, ᱮᱵᱚᱝ ᱚᱱᱟ ᱞᱮᱠᱟᱛᱮ ᱡᱟᱦᱟᱸ ᱫᱚ ᱥᱚᱱᱟ ᱫᱚ ᱧᱮᱞ ᱠᱟᱛᱮᱭ ᱵᱷᱟᱜᱮ ᱵᱷᱟᱜᱮ ᱵᱷᱟᱜ ᱟᱠᱟᱱᱟ᱾ ᱦᱮᱸ, ᱵᱷᱟᱲᱮ ᱵᱷᱟᱜ ᱟᱠᱟᱱᱟ, ᱛᱤᱸᱜᱩ ᱜᱟᱱᱚᱜ ᱠᱟᱱᱟᱭ ᱟᱨ ᱠᱟᱹᱴᱤᱡ ᱠᱟᱹᱴᱤᱡ ᱠᱟᱹᱴᱩᱵ ᱛᱮᱭ ᱩᱫᱩᱜ ᱤᱫᱤᱭᱮᱫᱟ᱾ ᱠᱚᱞᱤ ᱠᱟᱱᱟᱭ, ᱠᱩᱞᱤᱭᱮ ᱠᱟᱱᱟᱭ ᱡᱮ ᱚᱱᱟ ᱫᱚ ᱪᱮᱫ, ᱦᱟᱱᱟ ᱫᱚ ᱪᱮᱫ? ᱟᱡ ᱟᱭᱳ ᱫᱚᱭ ᱞᱟᱹᱭ ᱵᱟᱝ ᱠᱟᱛᱮᱫ, ᱦᱮᱸ, ᱛᱩᱞᱯᱤ ᱛᱚᱯᱠᱟ ᱨᱮ ᱴᱷᱮᱞᱟᱣ ᱴᱷᱮᱞᱟᱣ ᱛᱮᱭ ᱴᱮᱨᱦᱟᱣ ᱯᱟᱨᱚᱢᱮ ᱠᱟᱱᱟ᱾ ᱦᱟᱱᱟ ᱢᱩᱪᱟᱹᱫ ᱨᱮᱦᱚᱸ ᱦᱮᱣ ᱜᱤᱫᱽᱨᱟᱹ ᱥᱚᱠᱚᱡ ᱟᱨ ᱵᱟᱸᱫᱮ ᱥᱟᱦᱟᱜ ᱡᱚᱠᱷᱟᱱ ᱟᱧᱪᱟᱨᱮ ᱜᱷᱮᱴ ᱮ ᱪᱟᱯᱚ ᱧᱟᱢ ᱠᱮᱫᱟ᱾ ᱦᱟᱴ ᱦᱤᱞᱳᱜ ᱥᱚᱭᱫᱟ ᱥᱟᱨᱮᱡ 5 ᱯᱚᱭᱥᱟ ᱜᱟᱱ ᱜᱷᱮᱴ ᱟᱠᱟᱫ ᱛᱟᱦᱮᱸ ᱠᱟᱱᱟ᱾ ᱚᱱᱟ ᱨᱮᱭᱟᱜ ᱜᱮ ᱵᱟᱹᱲᱤᱭᱟᱹ ᱫᱚᱠᱟᱱ ᱨᱮ ᱵᱟᱹᱞᱤ ᱜᱩᱲᱮ ᱠᱤᱨᱤᱧ ᱟᱫᱮᱭᱟ᱾ ᱢᱤᱫ ᱡᱷᱩᱱᱠᱩ ᱜᱟᱱ ᱦᱟᱴ ᱥᱟᱠᱟᱢ ᱨᱮᱭ ᱥᱮᱯᱮᱧ ᱟᱠᱟᱫᱮᱭᱟ᱾ ᱠᱟᱹᱴᱩᱵ ᱴᱩᱰᱟᱹᱜ ᱴᱩᱰᱟᱹᱜ ᱛᱮᱭ ᱡᱚᱢ ᱤᱫᱤᱭᱮᱫᱟ ᱟᱨ ᱫᱮᱱᱮ ᱵᱟᱱᱟᱨ ᱫᱚᱢᱮᱭ ᱵᱮᱸᱜᱮᱫ ᱤᱫᱤᱭᱮᱫᱟ, ᱦᱮᱸᱥᱮ᱾ ᱢᱤᱫ ᱞᱟᱹᱰᱩ ᱫᱚᱠᱟᱱ ᱨᱮ ᱫᱚ ᱟᱡ ᱞᱮᱠᱟᱱᱤᱡ ᱢᱤᱫᱴᱮᱱ ᱜᱤᱫᱽᱨᱟᱹ ᱵᱮᱧᱪᱤ ᱨᱮ ᱫᱩᱲᱩᱵ ᱠᱟᱛᱮᱫ ᱠᱷᱟᱞᱟᱜ ᱨᱮ ᱡᱷᱤᱞᱯᱤ ᱞᱟᱹᱰᱩᱭ ᱡᱚᱢ ᱮᱫᱟ᱾ ᱟᱡ ᱵᱟᱭ ᱠᱤᱨᱤᱧ ᱟᱠᱟᱣᱫᱮᱭᱟ᱾ ᱴᱷᱟᱹᱭ ᱛᱤᱸᱜᱩ ᱠᱟᱛᱮᱫ ᱠᱚᱭᱚᱜ ᱟᱭ ᱥᱟᱱᱟ ᱞᱮᱫᱮᱭᱟ᱾ ᱟᱹᱲᱤ ᱵᱟᱛᱮᱡ ᱠᱟᱛᱮᱭ ᱡᱟᱦᱟᱱᱟᱜ ᱚᱱᱟ ᱵᱚᱛᱚᱨ ᱥᱟᱛᱞᱟ ᱛᱚᱛᱞᱟ ᱴᱷᱮᱱ᱾ ᱴᱷᱮᱞᱟᱣ ᱟᱛᱮᱭ ᱪᱩᱨᱢᱟᱱᱮ ᱠᱟᱱᱟ, "ᱫᱮᱞᱟᱝ, ᱫᱮᱞᱟᱝ ᱥᱚᱱᱟ, ᱢᱟᱢᱟ ᱚᱲᱟᱜ ᱵᱚᱱ ᱥᱮᱱ ᱥᱮᱴᱮᱨ ᱦᱚᱫᱚᱜᱼᱟ", ᱦᱮᱸ ᱥᱮ? ᱛᱚ ᱱᱚᱣᱟ ᱞᱮᱠᱟᱛᱮ ᱱᱚᱰᱮ ᱠᱟᱹᱦᱱᱤ ᱫᱚ ᱢᱩᱪᱟᱹᱫ ᱠᱟᱱᱟ ᱮᱵᱚᱝ ᱱᱚᱣᱟ ᱠᱟᱹᱦᱱᱤ ᱨᱮ ᱡᱟᱦᱟᱸ ᱵᱚᱱ ᱵᱟᱰᱟᱭ ᱠᱮᱫᱟ ᱡᱮ ᱢᱤᱫᱴᱟᱝ ᱩᱱ ᱚᱠᱛᱚ ᱨᱮᱱᱟᱜ ᱡᱟᱦᱟᱸ ᱪᱤᱛᱟᱹᱨ ᱮᱵᱚᱝ ᱟᱠᱟᱞ ᱚᱠᱛᱚ ᱨᱮᱱᱟᱜ ᱡᱟᱦᱟᱸ ᱪᱤᱛᱟᱹᱨ ᱮᱵᱚᱝ ᱡᱟᱦᱟᱸ ᱫᱚ ᱱᱚᱰᱮ ᱥᱚᱱᱟ ᱮᱸᱜᱟᱛ ᱟᱯᱟᱛᱟᱜ ᱡᱟᱦᱟᱸ ᱜᱷᱟᱨᱚᱸᱡᱽ ᱮᱵᱚᱝ ᱥᱚᱱᱟ ᱛᱟᱠᱚᱣᱟᱜ ᱡᱟᱦᱟᱸ ᱜᱷᱟᱨᱚᱸᱡᱽ ᱠᱟᱱᱟ, ᱚᱸᱰᱮ ᱫᱚ ᱠᱤᱱᱛᱩ ᱩᱱ ᱚᱠᱛᱚ ᱨᱮᱱᱟᱜ ᱡᱟᱦᱟᱸ ᱢᱤᱫᱴᱟᱝ ᱪᱤᱛᱟᱹᱨ ᱥᱮ ᱯᱚᱨᱤᱵᱮᱥ ᱚᱠᱟ ᱞᱮᱠᱟ ᱛᱮᱭᱟᱨ ᱛᱟᱦᱮᱸ ᱠᱟᱱᱟ, ᱡᱮ ᱮᱵᱚᱝ ᱢᱟᱹᱱᱢᱤ ᱠᱚᱣᱟᱜ ᱡᱤᱭᱚᱱ ᱠᱷᱟᱸᱰᱟᱣ ᱨᱮ ᱚᱠᱟ ᱞᱮᱠᱟ ᱦᱟᱨᱚᱠ ᱥᱮ ᱮᱴᱠᱮᱴᱚᱬᱮ ᱦᱩᱭᱩᱜ ᱠᱟᱱ ᱛᱟᱦᱮᱸ ᱠᱟᱱᱟ, ᱮᱵᱚᱝ ᱩᱱ ᱚᱠᱛᱚ ᱨᱮᱱᱟᱜ ᱡᱟᱦᱟᱸ ᱢᱤᱫᱴᱟᱝ ᱪᱤᱛᱟᱹᱨ ᱱᱚᱰᱮ ᱵᱚᱨᱱᱚᱱᱟ ᱧᱮᱞᱚᱜ ᱠᱟᱱᱟ, ᱮᱵᱚᱝ ᱢᱩᱪᱟᱹᱫ ᱨᱮ ᱡᱟᱦᱟᱸ ᱫᱚ ᱢᱟᱢᱟ ᱚᱲᱟᱜ ᱢᱮᱱᱛᱮ ᱫᱚ ᱟᱠᱚ ᱫᱚ ᱪᱤᱠᱟᱹ, ᱱᱚᱰᱮ ᱜᱮ ᱢᱩᱪᱟᱹᱫ ᱠᱟᱱᱟ, ᱵᱟᱝ ᱠᱚ ᱪᱟᱞᱟᱣ ᱟᱠᱟᱱᱟ ᱥᱮ ᱵᱟᱝ ᱵᱚᱱ ᱵᱟᱰᱟᱭ ᱫᱟᱲᱮᱭᱟᱜᱼᱟ ᱱᱚᱣᱟ ᱠᱟᱹᱦᱱᱤ ᱛᱟᱞᱟ ᱛᱮᱜᱮ᱾ ᱟᱨ ᱡᱟᱦᱟᱸ ᱫᱚ ᱢᱟᱢᱟ ᱚᱲᱟᱜ ᱢᱮᱱᱛᱮ ᱚᱱᱠᱟ ᱢᱤᱫᱴᱟᱝ ᱢᱚᱱᱮ ᱨᱮ ᱥᱮ ᱩᱭᱦᱟᱹᱨ ᱨᱮᱜᱮ ᱚᱱᱠᱟᱱᱟᱜ ᱠᱟᱛᱷᱟ ᱦᱮᱱᱟᱜ ᱟᱠᱟᱫᱟ, ᱦᱮᱸ ᱥᱮ?